ᱟᱨ ᱛᱚᱵᱮ ᱟᱢᱟᱜ ᱯᱟᱲᱦᱟᱣ ᱫᱚ ᱪᱮᱫ ᱞᱮᱠᱟᱛᱮ ᱦᱩᱭᱱᱟ, ᱵᱚᱞᱮ ᱚᱠᱟ ᱠᱷᱚᱱ ᱮᱢ ᱯᱟᱲᱦᱟᱣ ᱠᱮᱫᱟ? ᱯᱟᱲᱦᱟᱣ ᱢᱟ ᱯᱟᱹᱦᱤᱞ ᱱᱚᱰᱮ ᱢᱟᱢᱟ ᱛᱟᱠᱚ ᱴᱷᱮᱱ ᱠᱷᱚᱱ ᱯᱟᱲᱦᱟᱣ ᱞᱮᱱᱟ᱾ ᱟᱪᱪᱷᱟ᱾ ᱯᱟᱦᱞᱟ ᱠᱞᱟᱥ ᱦᱟᱹᱵᱤᱡ ᱫᱚ ᱚᱸᱰᱮ ᱜᱮ ᱯᱟᱲᱦᱟᱣ ᱞᱮᱱᱟ᱾ ᱟᱛᱳ ᱥᱠᱩᱞ ᱛᱟᱦᱮᱸ ᱠᱟᱱᱟ ᱢᱤᱫᱴᱮᱱ᱾ ᱟᱪᱪᱷᱟ, ᱟᱪᱪᱷᱟ᱾ ᱯᱟᱸᱪ ᱨᱩᱠᱷᱤ ᱠᱟᱛᱮ ᱠᱚ ᱢᱮᱛᱟᱜ ᱠᱟᱱ ᱛᱟᱦᱮᱸᱫ᱾ ᱯᱷᱤᱨ ᱟᱨᱚ ᱦᱟᱱᱛᱮ ᱪᱮᱛᱟᱱ ᱥᱮᱫ ᱯᱟᱲᱦᱟᱣ ᱞᱟᱹᱜᱤᱫ ᱢᱚᱫᱷᱩᱯᱩᱨ ᱠᱚ ᱤᱫᱤ ᱠᱤᱫᱤᱧᱟ᱾ ᱢᱚᱫᱷᱩᱯᱩᱨ ᱨᱮ ᱚᱸᱰᱮ ᱠᱷᱚᱱ ᱫᱮᱣᱜᱷᱚᱨ ᱠᱚᱞᱮᱡᱽ ᱨᱤᱧ ᱤᱱᱴᱟᱨ ᱠᱮᱫᱟ᱾ ᱟᱪᱪᱷᱟ, ᱟᱹᱰᱤ ᱠᱩᱨᱩᱢᱩᱴᱩ ᱠᱟᱛᱮ ᱢᱚᱡᱽ ᱛᱮᱜᱮᱢ ᱯᱟᱲᱦᱟᱣ ᱥᱟᱹᱛ ᱠᱟᱫᱟ᱾ ᱛᱚᱵᱮ ᱱᱤᱭᱟᱹ ᱵᱚᱞᱮ ᱵᱟᱰᱟᱭ ᱥᱟᱱᱟᱭᱤᱫᱤᱧ ᱠᱟᱱᱟ ᱥᱮ ᱵᱚᱞᱮ ᱮᱞᱵᱟᱢ ᱨᱮ ᱵᱚᱞᱮ, ᱛᱚ ᱱᱚᱝᱠᱟ ᱛᱮᱫᱚ ᱪᱤᱠᱟᱛᱮ ᱤᱱᱴᱟᱨᱮᱥᱴ ᱦᱮᱡ ᱟᱫ ᱢᱮᱭᱟ, ᱵᱚᱞᱮ ᱟᱢ ᱵᱚᱞᱮ ᱨᱟᱹᱥᱠᱟᱹ ᱥᱮ ᱟᱢᱟᱜ ᱵᱚᱞᱮ ᱟᱛᱢᱤᱠ ᱵᱚᱞᱮ ᱚᱠᱟ ᱞᱮᱠᱟ ᱛᱮᱢ ᱤᱭᱟᱹᱭᱮᱱᱟ, ᱵᱚᱞᱮ ᱦᱩᱫᱤᱥ ᱠᱮᱫᱟᱢ ᱵᱚᱞᱮ ᱡᱮ ᱠᱤ ᱱᱚᱣᱟ ᱞᱟᱭᱤᱱ ᱨᱮᱧ ᱪᱟᱞᱟᱣ ᱞᱮᱱᱠᱷᱟᱱ ᱫᱚ ᱵᱚᱞᱮ ᱱᱚᱝᱠᱟ ᱴᱷᱤᱠ ᱦᱩᱭ ᱫᱟᱲᱮᱭᱟᱜᱼᱟ? ᱡᱚᱦᱟᱨ ᱜᱮ ᱜᱟᱛᱮ ᱠᱚ᱾ ᱛᱚᱵᱮ ᱱᱤᱛᱚᱜ ᱱᱚᱜᱼᱚᱭ ᱫᱩᱢᱠᱟ ᱨᱮ ᱢᱤᱱᱟᱹᱧᱟ, ᱟᱨ ᱱᱤᱛᱚᱜ ᱫᱚ ᱫᱩᱢᱠᱟ ᱥᱮᱫ, ᱤᱧ ᱫᱩᱢᱠᱟ ᱠᱷᱚᱡ ᱜᱮ ᱢᱤᱫ ᱡᱟᱭᱜᱟ ᱛᱤᱧ ᱪᱟᱞᱟᱜ ᱠᱟᱱᱟ᱾ ᱟᱫᱚ ᱫᱮᱞᱟ ᱚᱸᱰᱮᱧ ᱥᱮᱱ ᱞᱮᱱ ᱜᱮ᱾ ᱱᱤᱛᱚᱜ ᱫᱚ ᱱᱚᱜᱼᱚᱭ ᱛᱟᱲᱟᱢ ᱤᱫᱤᱭᱮᱫᱟᱹᱧ, ᱛᱷᱚᱲᱟ ᱡᱷᱟᱹᱞ ᱛᱟᱲᱟᱢ ᱛᱮᱧ ᱪᱟᱞᱟᱜ ᱠᱟᱱᱟ᱾ ᱟᱨ ᱚᱱᱟ ᱨᱳᱰ ᱴᱷᱮᱡ ᱥᱮᱱᱚᱜ ᱦᱩᱭᱩᱜᱼᱟ᱾ ᱟᱨ ᱥᱤᱛᱩᱝ ᱦᱚᱸ ᱟᱹᱰᱤ ᱡᱳᱨ ᱥᱤᱛᱩᱝ ᱠᱟᱱᱟ᱾ ᱟᱨ ᱚᱸᱰᱮ ᱜᱮ ᱴᱳᱴᱳ ᱧᱟᱢᱚᱜᱼᱟ ᱱᱟᱦᱟᱜ, ᱚᱱᱟ ᱴᱳᱴᱳ ᱛᱮᱜᱮᱧ ᱪᱟᱞᱟᱜᱼᱟ᱾ ᱛᱚᱵᱮ ᱚᱸᱰᱮ ᱥᱮᱴᱮᱨ ᱦᱩᱭ ᱞᱮᱱ ᱜᱮ, ᱟᱫᱚ ᱱᱟᱦᱟᱜ ᱚᱸᱰᱮ ᱜᱮ ᱯᱮᱲᱟ ᱦᱚᱲ ᱥᱚᱸᱜᱮ ᱵᱚᱱ ᱧᱟᱯᱟᱢᱟ᱾ ᱟᱨ ᱧᱟᱯᱟᱢ ᱵᱟᱲᱟ ᱠᱟᱛᱮ ᱜᱮ ᱱᱟᱦᱟᱜ ᱵᱚᱱ ᱜᱟᱞᱢᱟᱨᱟᱣᱟ ᱚᱸᱰᱮ ᱥᱮᱱ ᱠᱟᱛᱮ᱾ ᱴᱷᱤᱠ ᱜᱮ ᱛᱚᱵᱮ ᱫᱮᱞᱟ᱾ ᱴᱳᱴᱳ ᱨᱮᱧ ᱫᱮᱡ ᱠᱟᱱᱟ ᱟᱨ ᱱᱤᱛᱚᱜ ᱫᱚ ᱴᱳᱴᱳ ᱛᱮᱧ ᱪᱟᱞᱟᱜ ᱠᱟᱱᱟ᱾ ᱴᱳᱴᱳ ᱨᱮ ᱢᱤᱱᱟᱹᱧᱟ᱾ ᱴᱷᱤᱠ ᱜᱮ ᱛᱚᱵᱮ ᱚᱸᱰᱮ ᱥᱮᱴᱮᱨ ᱦᱩᱭ ᱞᱮᱱ᱾ ᱱᱤᱛᱚᱜ ᱫᱚ ᱱᱚᱜᱼᱚᱭ ᱩᱱᱤᱭᱟᱜ ᱥᱴᱩᱰᱤᱭᱳ ᱛᱮᱜᱮ ᱱᱚᱜᱼᱚᱭ ᱤᱧ ᱵᱚᱞᱚᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱛᱟᱭ ᱠᱟᱱᱟ ᱱᱚᱜᱼᱚᱭ ᱥᱴᱩᱰᱤᱭᱳ, ᱟᱨ ᱱᱩᱜᱼᱩ ᱱᱚᱰᱮ ᱫᱩᱲᱩᱵ ᱠᱟᱱᱟ᱾ ᱛᱚᱵᱮ ᱴᱷᱤᱠ ᱜᱮ, ᱱᱚᱜᱼᱚᱭ ᱯᱚᱝᱠᱚᱡᱽ ᱫᱟ᱾ ᱡᱚᱛᱚ ᱠᱚ ᱡᱚᱦᱟᱨ ᱜᱮ᱾ ᱦᱮᱸ, ᱛᱚᱵᱮ ᱫᱚ ᱱᱩᱭ ᱯᱚᱝᱠᱚᱡᱽ ᱫᱟ ᱟᱵᱚ ᱥᱟᱱᱛᱟᱞᱤ ᱯᱷᱤᱞᱢ ᱮᱞᱵᱟᱢ ᱨᱮᱱ ᱯᱷᱮᱢᱟᱥ ᱮᱠᱴᱚᱨ, ᱱᱚᱣᱟ ᱤᱱᱰᱟᱥᱴᱨᱤ ᱨᱮᱱ ᱵᱚᱞᱮ ᱮᱠᱫᱚᱢ ᱟᱹᱰᱤ ᱛᱮᱦᱚᱸ ᱟᱹᱰᱤ ᱯᱷᱮᱢᱟᱥ, ᱵᱚᱞᱮ ᱚᱠᱟ ᱫᱚ ᱥᱩᱯᱟᱨ ᱦᱤᱴ, ᱥᱩᱯᱟᱨ ᱰᱩᱯᱟᱨ ᱦᱤᱴ ᱡᱚ ᱵᱚᱞᱮ ᱮᱠᱫᱚᱢ ᱦᱮᱱᱟᱭ ᱛᱟᱵᱚᱱᱟ ᱵᱚᱞᱮ᱾ ᱱᱩᱭ ᱯᱮ ᱧᱮᱞ ᱫᱟᱲᱮᱭᱟᱭ ᱠᱟᱱᱟ᱾ ᱟᱨ ᱱᱩᱭ ᱥᱚᱸᱜᱮ ᱜᱮ ᱧᱟᱯᱟᱢ ᱦᱚᱪᱚ ᱵᱚᱱᱟ ᱟᱨ ᱢᱤᱫ ᱵᱟᱨ ᱠᱟᱛᱷᱟᱧ ᱠᱩᱞᱤᱭᱮᱭᱟ ᱟᱨ ᱵᱚᱱ ᱜᱟᱞᱢᱟᱨᱟᱣᱟ᱾ ᱴᱷᱤᱠ ᱜᱮ, ᱛᱚᱵᱮ ᱫᱮᱞᱟ ᱢᱤᱫ ᱵᱟᱨ ᱠᱟᱛᱷᱟ ᱠᱚᱧ ᱠᱩᱞᱤᱭᱮᱭᱟ᱾ ᱟᱨ ᱡᱩᱫᱤ ᱡᱟᱦᱟᱱᱟᱜ ᱠᱩᱞᱤ ᱨᱮ ᱟᱨ ᱥᱮ ᱡᱟᱦᱟᱱᱟᱜ ᱚᱱᱠᱟᱱᱟᱜ ᱨᱚᱲ ᱠᱷᱟᱡ ᱫᱚ ᱫᱟᱭᱟ ᱠᱟᱛᱮ ᱜᱟᱛᱮ ᱠᱚ ᱤᱠᱟᱹ ᱠᱟᱹᱧ ᱯᱮ ᱟᱨ ᱟᱢ ᱦᱚᱸ ᱤᱠᱟᱹ ᱠᱟᱹᱧ ᱢᱮ᱾ ᱴᱷᱤᱠ ᱜᱮᱭᱟ᱾ ᱴᱷᱤᱠ ᱜᱮ ᱛᱚᱵᱮ ᱜᱟᱛᱮ ᱠᱚ, ᱫᱮᱞᱟ ᱛᱚᱵᱮ ᱵᱚᱱ ᱜᱟᱞᱢᱟᱨᱟᱣ ᱵᱟᱲᱟ ᱞᱮᱜᱮ ᱱᱤᱛᱚᱝ᱾ ᱛᱚ ᱯᱟᱹᱦᱤᱞ ᱯᱨᱚᱛᱷᱚᱢ ᱫᱚᱧ ᱠᱩᱞᱤᱭᱮᱫ ᱠᱟᱱᱟ, ᱞᱟᱹᱭ ᱯᱚᱝᱠᱚᱡᱽ ᱫᱟ, ᱟᱯᱮ ᱚᱲᱟᱜ ᱫᱚ ᱚᱠᱟ ᱨᱮ ᱠᱟᱱᱟ? ᱟᱞᱮ ᱫᱚ ᱢᱩᱞ ᱨᱩᱯ ᱛᱮᱫᱚ ᱟᱞᱮᱭᱟᱜ ᱚᱲᱟᱜ ᱫᱚ ᱫᱮᱣᱜᱷᱚᱨ ᱡᱮᱞᱟ ᱯᱟᱲᱟᱜ ᱠᱟᱱᱟ, ᱚᱱᱟ ᱠᱚ ᱢᱮᱛᱟᱜ ᱠᱟᱱᱟ ᱥᱟᱨᱣᱟ, ᱥᱟᱨᱣᱟ ᱯᱨᱚᱠᱷᱚᱸᱰ ᱨᱮ ᱟᱹᱛᱩ ᱫᱚ ᱢᱟᱹᱡᱽᱞᱟᱹ ᱴᱤᱠᱩᱨ ᱠᱚ ᱢᱮᱛᱟᱜᱼᱟ᱾ ᱦᱮᱸ, ᱢᱟᱱᱮ ᱫᱮᱣᱜᱷᱚᱨ ᱨᱮ ᱠᱚᱢ ᱥᱮ ᱠᱚᱢ ᱤᱱᱟᱹ 20-25 ᱠᱤᱞᱳᱢᱤᱴᱟᱨ ᱢᱮᱱᱟᱜᱼᱟ᱾ ᱟᱪᱪᱷᱟ, ᱟᱪᱪᱷᱟ᱾ ᱦᱮᱸ᱾ ᱟᱫᱚ ᱟᱞᱮ ᱠᱷᱟᱱᱫᱟᱱᱤ ᱚᱠᱟ ᱵᱚᱯᱚᱛᱤ ᱚᱲᱟᱜ ᱠᱟᱱ ᱛᱟᱞᱮᱭᱟ, ᱟᱞᱮ ᱫᱚ ᱚᱸᱰᱮ ᱠᱟᱱ ᱛᱟᱞᱮᱭᱟ᱾ ᱚᱸᱰᱮ ᱠᱟᱱ ᱛᱟᱯᱮᱭᱟ ᱵᱟᱝ? ᱟᱪᱪᱷᱟ, ᱟᱪᱪᱷᱟ, ᱦᱮᱸ᱾ ᱟᱫᱚ ᱚᱸᱰᱮ ᱠᱷᱚᱡ ᱟᱞᱮ ᱫᱚ ᱢᱚᱫᱷᱩᱯᱩᱨ ᱞᱮ ᱪᱟᱞᱟᱣᱱᱟ, ᱢᱚᱫᱷᱩᱯᱩᱨ ᱨᱮᱦᱚᱸ ᱞᱮ ᱚᱲᱟᱜ ᱠᱟᱫᱟ᱾ ᱟᱪᱪᱷᱟ᱾ ᱟᱫᱚ ᱟᱹᱰᱤ ᱜᱟᱱ ᱦᱚᱲ ᱫᱚᱠᱚ ᱵᱟᱲᱟᱭᱟ ᱢᱚᱫᱷᱩᱯᱩᱨ ᱛᱟᱠᱚ ᱚᱲᱟᱜ᱾ ᱟᱪᱪᱷᱟ, ᱦᱮᱸ᱾ ᱟᱫᱚ ᱚᱸᱰᱮ ᱫᱚ ᱠᱤᱨᱤᱧ ᱡᱟᱭᱜᱟ ᱠᱟᱱᱟ ᱵᱚᱞᱮ, ᱟᱫᱚ ᱦᱮᱸ, ᱦᱮᱸ᱾ ᱚᱸᱰᱮ ᱜᱮ ᱛᱟᱦᱮᱸ ᱠᱟᱛᱮ ᱟᱞᱮ ᱚᱞ ᱯᱟᱲᱦᱟᱣ ᱠᱟᱱᱟ᱾ ᱟᱪᱪᱷᱟ, ᱦᱮᱸ᱾ ᱦᱮᱸ᱾ ᱟᱨ ᱤᱱᱟᱹ ᱵᱟᱫ ᱟᱞᱮ ᱫᱚ ᱱᱚᱰᱮ ᱫᱩᱢᱠᱟ ᱨᱮ ᱢᱟᱢᱟ ᱛᱟᱠᱚ ᱚᱲᱟᱜ ᱢᱮᱱᱟᱜᱼᱟ᱾ ᱟᱪᱪᱷᱟ᱾ ᱟᱫᱚ ᱜᱚᱜᱚ ᱟᱡ ᱢᱚᱛᱚᱡ ᱜᱮᱭᱟ᱾ ᱦᱮᱸ, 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 ᱦᱮᱸ᱾ ᱟᱫᱚ ᱟᱡ ᱢᱚᱛᱚᱡ ᱜᱮᱛᱮ ᱵᱚᱞᱮ ᱱᱚᱰᱮ ᱦᱚᱸ ᱡᱚᱛᱚ ᱚᱸᱰᱮ ᱦᱚᱸᱠᱚ ᱞᱮᱠᱷᱟᱭᱮᱫ ᱞᱮᱭᱟ ᱵᱚᱞᱮ᱾ ᱟᱪᱪᱷᱟ᱾ ᱟᱫᱚ ᱚᱱᱟᱛᱮ ᱟᱭᱢᱟ ᱦᱚᱲ ᱫᱚᱠᱚ ᱵᱟᱲᱟᱭᱟ ᱱᱚᱰᱮ ᱫᱩᱢᱠᱟ ᱨᱮ᱾ ᱫᱩᱢᱠᱟ ᱨᱮᱱ ᱠᱟᱱ ᱜᱮᱭᱟ᱾ ᱡᱟᱢᱟ ᱠᱚ ᱢᱮᱛᱟᱜ ᱠᱟᱱᱟ, ᱢᱟᱪᱟᱰᱤ ᱟᱛᱳ᱾ ᱟᱪᱪᱷᱟ᱾ ᱚ᱾ ᱟᱨ ᱛᱚᱵᱮ ᱟᱢᱟᱜ ᱯᱟᱲᱦᱟᱣ ᱫᱚ ᱪᱮᱫ ᱞᱮᱠᱟᱛᱮ ᱦᱩᱭᱱᱟ, ᱵᱚᱞᱮ ᱚᱠᱟ ᱠᱷᱚᱡ ᱮᱢ ᱯᱟᱲᱦᱟᱣ ᱠᱮᱫᱟ? ᱯᱟᱲᱦᱟᱣ ᱢᱟ ᱯᱟᱹᱦᱤᱞ ᱱᱚᱰᱮ ᱢᱟᱢᱟ ᱛᱟᱠᱚ ᱴᱷᱮᱱ ᱜᱤᱧ ᱯᱟᱲᱦᱟᱣ ᱞᱮᱱᱟ᱾ ᱟᱪᱪᱷᱟ᱾ ᱯᱟᱦᱞᱟ ᱠᱞᱟᱥ ᱨᱮᱜᱮ ᱫᱚ ᱚᱸᱰᱮ ᱜᱤᱧ ᱯᱟᱲᱦᱟᱣ ᱞᱮᱱᱟ, ᱟᱛᱳ ᱥᱠᱩᱞ ᱛᱟᱦᱮᱸ ᱠᱟᱱ ᱠᱷᱟᱱ᱾ ᱟᱪᱪᱷᱟ, ᱟᱪᱪᱷᱟ᱾ 5 ᱨᱩᱯᱤ ᱠᱟᱛᱮ ᱠᱚ ᱢᱮᱛᱟᱜ ᱠᱟᱱ ᱛᱟᱦᱮᱸᱫ᱾ ᱤᱱᱟᱹ ᱵᱟᱫ ᱯᱷᱤᱨ ᱟᱨᱦᱚᱸ ᱦᱟᱱᱛᱮ ᱪᱮᱛᱟᱱ ᱥᱮᱫ ᱯᱟᱲᱦᱟᱣ ᱜᱮ ᱢᱚᱫᱷᱩᱯᱩᱨ ᱠᱚ ᱤᱫᱤ ᱠᱤᱫᱤᱧᱟ᱾ ᱢᱚᱫᱷᱩᱯᱩᱨ ᱨᱮ ᱚᱸᱰᱮ ᱠᱷᱚᱡ ᱢᱤᱰᱤᱞ ᱥᱠᱩᱞ ᱤᱧ ᱯᱟᱥ ᱠᱮᱫᱟ, ᱥᱟᱱᱛ ᱡᱳᱥᱮᱯᱷ ᱦᱟᱭ ᱥᱠᱩᱞ ᱠᱷᱚᱡ᱾ ᱟᱪᱪᱷᱟ᱾ ᱯᱷᱤᱨ ᱦᱟᱭ ᱥᱠᱩᱞ ᱤᱧ ᱪᱟᱞᱟᱣ ᱮᱱᱟ, MMG ᱦᱟᱭ ᱥᱠᱩᱞ ᱠᱚ ᱢᱮᱛᱟᱜ ᱠᱟᱱᱟ ᱚᱸᱰᱮ᱾ ᱟᱪᱪᱷᱟ᱾ ᱚᱸᱰᱮ ᱠᱷᱚᱡ ᱤᱧ ᱢᱮᱴᱨᱤᱠ ᱠᱮᱫᱟ, ᱢᱮᱴᱨᱤᱠ ᱵᱟᱫ ᱫᱮᱣᱜᱷᱚᱨ ᱠᱷᱚᱡ ᱤᱧ, ᱫᱮᱣᱜᱷᱚᱨ ᱠᱚᱞᱮᱡᱽ ᱠᱷᱚᱡ ᱤᱧ ᱤᱱᱴᱟᱨ ᱠᱮᱫᱟ᱾ ᱟᱪᱪᱷᱟ᱾ ᱚᱸᱰᱮ ᱵᱟᱫ ᱯᱷᱤᱨ ᱱᱚᱰᱮ SP college ᱨᱤᱧ ᱵᱷᱚᱨᱛᱤ ᱵᱟᱲᱟ ᱞᱮᱱ ᱜᱮᱭᱟ᱾ ᱤᱱᱟᱹ ᱠᱟᱛᱮ ᱫᱚ ᱟᱨᱦᱚᱸ ᱣᱟᱯᱟᱥ ᱢᱚᱫᱷᱩᱯᱩᱨ ᱜᱤᱧ ᱪᱟᱞᱟᱣ ᱮᱱᱟ, ᱢᱤᱫᱴᱮᱡ ᱠᱚ ᱢᱮᱛᱟᱜ ᱠᱟᱱᱟ ᱢᱚᱫᱷᱩᱥᱛᱷᱚᱞᱤ ᱴᱤᱪᱟᱨ ᱴᱨᱮᱱᱤᱝ ᱥᱮᱱᱴᱟᱨ ᱢᱮᱱᱟᱜᱼᱟ᱾ ᱟᱪᱪᱷᱟ᱾ ᱚᱸᱰᱮ ᱠᱷᱚᱡ ᱴᱤᱪᱟᱨ ᱵᱚᱞᱮ ᱴᱨᱮᱱᱤᱝ ᱤᱧ ᱦᱟᱛᱟᱣᱟ᱾ ᱟᱪᱪᱷᱟ, ᱟᱪᱪᱷᱟ᱾ ᱤᱱᱟᱹ ᱠᱷᱟᱹᱛᱤᱨ ᱜᱮ ᱯᱟᱲᱦᱟᱣ᱾ ᱯᱟᱲᱦᱟᱣ ᱫᱚ ᱦᱩᱭ ᱠᱟᱱᱟ, ᱦᱮᱸ᱾ ᱛᱚᱵᱮ ᱯᱟᱲᱦᱟᱣ ᱢᱟ ᱢᱚᱡᱽ ᱜᱮᱢ ᱯᱟᱲᱦᱟᱣ ᱟᱠᱟᱫ, ᱟᱹᱰᱤ ᱢᱚᱡᱽ, ᱮᱠᱫᱚᱢ ᱴᱷᱤᱠ ᱜᱮ ᱵᱚᱞᱮ᱾ ᱟᱨ ᱟᱹᱰᱤ ᱠᱩᱨᱩᱢᱩᱴᱩ ᱠᱟᱛᱮ ᱢᱚᱡᱽ ᱛᱮᱜᱮᱢ ᱯᱟᱲᱦᱟᱣ ᱥᱟᱹᱛ ᱠᱟᱫᱟ᱾ ᱛᱚᱵᱮ ᱱᱤᱭᱟᱹ ᱵᱚᱞᱮ ᱵᱟᱰᱟᱭ ᱥᱟᱱᱟᱭᱤᱫᱤᱧ ᱠᱟᱱᱟ ᱥᱮ ᱵᱚᱞᱮ ᱮᱴᱟᱜ ᱠᱚᱦᱚᱸ ᱯᱟᱵᱽᱞᱤᱠ ᱦᱚᱸ ᱵᱟᱰᱟᱭ ᱥᱟᱱᱟᱭᱮᱫ ᱠᱚᱣᱟ ᱡᱮ ᱵᱚᱞᱮ ᱱᱚᱣᱟ ᱞᱟᱭᱤᱱ ᱨᱮ ᱡᱮᱭᱥᱮ ᱱᱚᱣᱟ ᱯᱷᱤᱞᱢ ᱮᱞᱵᱟᱢ ᱨᱮ ᱵᱚᱞᱮ, ᱛᱚ ᱛᱚ ᱱᱚᱝᱠᱟ ᱛᱮᱫᱚ ᱪᱤᱠᱟᱛᱮ ᱤᱱᱴᱟᱨᱮᱥᱴ ᱦᱮᱡ ᱟᱫ ᱢᱮᱭᱟ, ᱵᱚᱞᱮ ᱟᱢ ᱵᱚᱞᱮ ᱨᱟᱹᱥᱠᱟᱹ ᱥᱮ ᱟᱢᱟᱜ ᱵᱚᱞᱮ ᱟᱛᱢᱤᱠ ᱵᱚᱞᱮ ᱚᱠᱟ ᱞᱮᱠᱟ ᱛᱮᱢ ᱤᱭᱟᱹᱭᱮᱱᱟ, ᱵᱚᱞᱮ ᱦᱩᱫᱤᱥ ᱠᱮᱫᱟᱢ ᱵᱚᱞᱮ ᱡᱮ ᱠᱤ ᱱᱚᱣᱟ ᱞᱟᱭᱤᱱ ᱨᱮᱧ ᱪᱟᱞᱟᱣ ᱞᱮᱱᱠᱷᱟᱱ ᱫᱚ ᱵᱚᱞᱮ ᱱᱚᱝᱠᱟ ᱴᱷᱤᱠ ᱦᱩᱭ ᱫᱟᱲᱮᱭᱟᱜᱼᱟ? ᱟᱨ ᱦᱮᱡ ᱫᱤᱧᱟ ᱚᱱᱮ ᱯᱮᱦᱞᱮᱧ ᱞᱟᱹᱭ ᱠᱮᱫ ᱞᱮᱠᱟ, ᱵᱚᱞᱮ ᱦᱤᱱᱫᱤ ᱯᱷᱤᱞᱢ ᱧᱮᱞ ᱠᱟᱛᱮ ᱜᱮ, ᱚᱱᱟ ᱠᱚᱨᱮ ᱮᱞᱵᱟᱢ ᱧᱮᱞ ᱠᱟᱛᱮ ᱜᱮᱧ ᱦᱩᱫᱤᱥᱮᱫ ᱛᱟᱦᱮᱸᱜᱼᱟ, ᱟᱵᱚᱣᱟᱜ ᱦᱚᱸ ᱢᱤᱫᱴᱮᱱ ᱥᱚᱝᱥᱠᱨᱤᱛᱤ ᱢᱮᱱᱟᱜᱼᱟ, ᱠᱟᱞᱟ ᱢᱮᱱᱟᱜᱼᱟ, ᱮᱱᱮᱡ ᱥᱮᱨᱮᱧ ᱢᱮᱱᱟᱜᱼᱟ᱾ ᱱᱚᱣᱟ ᱦᱚᱸ ᱱᱚᱝᱠᱟ ᱯᱚᱨᱫᱟ ᱨᱮ ᱦᱤᱡᱩᱜ ᱡᱟᱹᱨᱩᱲ ᱠᱟᱱᱟ, ᱫᱤᱥᱚᱢ ᱦᱚᱲ ᱛᱟᱞᱟᱨᱮ ᱩᱫᱩᱜ ᱥᱚᱫᱚᱨᱚᱜ ᱡᱟᱹᱨᱩᱲ ᱠᱟᱱᱟ᱾ ᱟᱨ ᱱᱤᱭᱟᱹ ᱠᱚ ᱢᱟᱫᱽᱫᱷᱚᱢ ᱛᱮ ᱟᱹᱰᱤ ᱜᱟᱱ ᱥᱤᱠᱪᱷᱟ ᱮᱢ ᱞᱮᱠᱟᱱᱟᱜ ᱡᱤᱱᱤᱥ ᱟᱵᱚ ᱵᱚᱱ ᱯᱟᱥᱱᱟᱣ ᱫᱟᱲᱮᱭᱟᱜᱼᱟ᱾ ᱡᱮᱭᱥᱮ ᱠᱚ ᱢᱮᱱ ᱠᱟᱜᱼᱟ, ᱚᱞᱚᱜ ᱯᱟᱲᱦᱟᱜ ᱛᱮᱫᱚ ᱩᱱᱟᱹᱜ ᱦᱚᱲ ᱵᱟᱭ ᱪᱮᱫ ᱫᱟᱲᱮᱭᱟᱜᱼᱟ᱾ ᱟᱸᱡᱚᱢ ᱛᱮ ᱩᱱᱟᱹᱜ ᱵᱟᱭ ᱪᱮᱫ ᱫᱟᱲᱮᱭᱟᱜᱼᱟ, ᱡᱤᱛᱱᱟ ᱦᱚᱲ ᱧᱮᱞ ᱠᱟᱛᱮ ᱪᱮᱫ ᱫᱟᱲᱮᱭᱟᱜᱼᱟ᱾ ᱪᱮᱫ ᱫᱟᱲᱮᱭᱟᱜᱼᱟ, ᱦᱮᱸ᱾ ᱟᱫᱚ ᱵᱷᱤᱰᱤᱭᱳ ᱢᱟᱫᱽᱫᱷᱚᱢ ᱛᱮ, ᱯᱷᱤᱞᱢ ᱢᱟᱫᱽᱫᱷᱚᱢ ᱛᱮ ᱡᱩᱫᱤ ᱡᱟᱦᱟᱸᱭ ᱦᱚᱲᱮᱢ ᱩᱫᱩᱜ ᱟᱭᱟ, ᱵᱷᱟᱨᱤ ᱢᱟᱛᱨᱟ ᱨᱮ ᱞᱟᱹᱴᱩ ᱥᱚᱝᱠᱷᱭᱟ ᱨᱮ ᱢᱤᱫ ᱫᱷᱟᱣ ᱨᱮ ᱦᱚᱲ ᱠᱚ ᱪᱮᱫ ᱫᱟᱲᱮᱭᱟᱜᱼᱟ᱾ ᱟᱵᱚ ᱦᱚᱲ ᱦᱚᱯᱚᱱ ᱢᱟ ᱮᱭᱥᱮ ᱦᱚᱸ ᱥᱠᱩᱞ ᱨᱮ ᱪᱟᱞᱟᱣ ᱠᱟᱛᱮ ᱢᱟ ᱩᱱᱟᱹᱜ ᱥᱤᱠᱪᱷᱟ ᱵᱟᱵᱚ ᱦᱟᱛᱟᱣᱟ᱾ ᱵᱟᱵᱚᱱ ᱦᱟᱛᱟᱣ ᱫᱟᱲᱮᱭᱟᱜ ᱠᱟᱱᱟ, ᱦᱮᱸ, ᱵᱟᱵᱚᱱ ᱦᱟᱛᱟᱣ ᱫᱟᱲᱮᱭᱟᱜ ᱠᱟᱱᱟ᱾ ᱟᱫᱚ ᱥᱮ ᱡᱟᱦᱟᱸᱭ ᱠᱚ ᱯᱟᱨᱚᱢᱮᱱ ᱛᱟᱠᱚᱣᱟ, ᱡᱟᱦᱟᱸᱭ ᱯᱟᱲᱦᱟᱜ ᱩᱢᱮᱨ ᱯᱟᱨᱚᱢᱮᱱ ᱛᱟᱠᱚᱣᱟ, ᱵᱟᱭ ᱯᱟᱲᱦᱟᱣ ᱫᱟᱲᱮᱭᱟᱜᱼᱟ᱾ ᱵᱟᱭ ᱯᱟᱲᱦᱟᱣ ᱫᱟᱲᱮᱭᱟᱜᱼᱟ, ᱦᱮᱸ᱾ ᱛᱟᱦᱞᱮ ᱩᱱᱤ ᱞᱟᱹᱜᱤᱫ ᱫᱚ ᱢᱤᱫᱴᱮᱱ, ᱱᱚᱣᱟ ᱦᱚᱸ ᱢᱤᱫᱴᱮᱱ ᱥᱤᱠᱪᱷᱟ ᱨᱮᱭᱟᱜ ᱢᱟᱫᱽᱫᱷᱚᱢ ᱠᱟᱱᱟ᱾ ᱱᱚᱣᱟ ᱦᱚᱛᱮ ᱛᱮ ᱩᱱᱤ ᱮᱱᱴᱟᱨᱴᱮᱱᱢᱮᱱᱴ ᱠᱮ ᱥᱟᱛᱷ ᱵᱚᱞᱮ ᱢᱤᱫᱴᱮᱱ ᱥᱤᱠᱪᱷᱟ ᱵᱚᱞᱮ ᱵᱚᱱ ᱮᱢ ᱫᱟᱲᱮᱭᱟᱠᱚᱣᱟ, ᱯᱟᱥᱱᱟᱣ ᱫᱟᱲᱮᱭᱟᱠᱚᱣᱟ ᱵᱚᱱ᱾ ᱚᱱᱟ ᱡᱤᱱᱤᱥ ᱢᱤᱫᱴᱮᱱ ᱦᱩᱫᱤᱥ ᱵᱚᱞᱮ ᱢᱮᱱᱟᱜᱼᱟ᱾ ᱛᱚᱵᱮ ᱫᱚ ᱟᱢ ᱱᱤᱛᱚᱜ ᱱᱩᱱᱟᱹᱜ ᱵᱚᱞᱮ ᱞᱟᱹᱴᱩᱢ ᱨᱟᱠᱟᱵ ᱮᱱᱟ ᱥᱮ ᱩᱱᱟᱹᱜ ᱮᱢ ᱰᱮᱵᱷᱞᱚᱯ ᱠᱮᱫᱟ ᱵᱚᱞᱮ, ᱦᱮᱸ, ᱱᱚᱣᱟ ᱫᱚ ᱪᱤᱠᱟᱛᱮ ᱵᱚᱞᱮᱢ ᱨᱟᱠᱟᱵ ᱮᱱᱟ, ᱱᱚᱣᱟ ᱱᱩᱱᱟᱹᱜ ᱫᱷᱟᱹᱨᱤᱡ ᱵᱚᱞᱮ ᱪᱤᱠᱟᱛᱮᱢ ᱥᱮᱴᱮᱨ ᱫᱟᱲᱮ ᱠᱟᱣᱫᱟ, ᱵᱚᱞᱮ ᱛᱤᱱᱟᱹᱜ ᱮᱢ ᱥᱚᱝᱜᱷᱚᱨᱥ ᱠᱟᱫᱟ ᱱᱚᱣᱟ ᱞᱟᱹᱜᱤᱫ ᱛᱮ, ᱵᱚᱞᱮ ᱚᱱᱟ ᱛᱷᱚᱲᱟ ᱢᱤᱫ ᱵᱟᱨ ᱠᱟᱛᱷᱟ ᱞᱟᱹᱭ ᱵᱚᱱ ᱢᱮ᱾ ᱤᱧᱟᱹᱜ ᱫᱚ ᱥᱩᱨᱩᱣᱟᱛ ᱫᱚ ᱟᱹᱰᱤ ᱦᱟᱨᱰ ᱜᱮ ᱛᱟᱦᱮᱸ ᱠᱟᱱᱟ᱾ ᱟᱫᱚ ᱢᱚᱱᱮ ᱨᱮ ᱛᱟᱦᱮᱸ ᱠᱟᱱ ᱜᱮᱭᱟ ᱡᱮ ᱱᱚᱝᱠᱟᱱᱟᱜ ᱠᱩᱪᱷᱤᱧ ᱪᱤᱠᱟᱹᱭᱟ ᱵᱚᱞᱮ᱾ ᱡᱮᱢᱚᱱ ᱫᱤᱥᱚᱢ ᱦᱚᱲ ᱠᱚ ᱵᱟᱲᱟᱭ ᱧᱟᱢᱤᱧ, ᱚᱱᱟ ᱢᱚᱱᱮ ᱨᱮ ᱛᱟᱦᱮᱸ ᱠᱟᱱ ᱜᱮᱭᱟ᱾ ᱢᱮᱱᱠᱷᱟᱱ ᱤᱧ ᱡᱟᱵᱤᱧ ᱮᱦᱚᱵ ᱞᱮᱫᱟ ᱱᱚᱣᱟ, ᱩᱱ ᱡᱚᱠᱷᱚᱱ ᱩᱢᱮᱨ ᱯᱟᱥᱮᱡ ᱤᱧᱟᱹᱜ ᱢᱚᱴᱟᱢᱩᱴᱤ ᱚᱱᱠᱟ ᱯᱟᱥᱮᱡ 19-20 ᱜᱟᱱᱤᱧ ᱛᱟᱦᱮᱸ ᱠᱟᱱᱟ, 19 ᱥᱟᱞ ᱵᱟᱠᱷᱟᱡ 20 ᱥᱟᱞ᱾ ᱟᱪᱪᱷᱟ᱾ ᱟᱫᱚ ᱩᱱ ᱡᱚᱠᱷᱮᱡ ᱩᱢᱮᱨ ᱫᱚ 19 ᱟᱨ 20 ᱥᱟᱞ ᱫᱚ ᱟᱹᱰᱤ ᱠᱟᱹᱴᱤᱡ ᱩᱢᱮᱨ ᱠᱟᱱᱟ ᱱᱚᱣᱟ ᱫᱚ᱾ ᱧᱮᱞᱚᱜ ᱨᱮ ᱥᱠᱨᱤᱱ ᱨᱮᱫᱚ ᱜᱤᱫᱽᱨᱟᱹ ᱜᱤᱫᱽᱨᱟᱹ ᱜᱮ᱾ ᱜᱤᱫᱽᱨᱟᱹ ᱜᱮ ᱧᱮᱞᱚᱜᱼᱟ, ᱦᱮᱸ᱾ ᱟᱫᱚ ᱢᱤᱫᱴᱮᱱ ᱟᱱᱰᱟᱨ ᱮᱡᱽ ᱮᱢ ᱧᱮᱞᱚᱜ ᱟᱨ ᱜᱤᱫᱽᱨᱟᱹᱢ ᱧᱮᱞᱚᱜ, ᱥᱠᱨᱤᱱ ᱨᱮ ᱚᱱᱠᱟᱱᱟᱜ ᱥᱤᱱ, ᱢᱟᱱᱮ ᱥᱴᱳᱨᱤ ᱥᱮ ᱞᱟᱵᱷ ᱥᱴᱳᱨᱤ ᱥᱮ ᱚᱱᱠᱟᱱᱟᱜ ᱮᱱᱮᱡ ᱥᱮᱨᱮᱧ ᱤᱧ ᱵᱚᱞᱮ ᱠᱚᱢᱯᱷᱚᱨᱴᱮᱵᱚᱞ ᱵᱟᱹᱧ ᱟᱹᱭᱠᱟᱹᱣᱟ᱾ ᱵᱟᱢ ᱟᱹᱭᱠᱟᱹᱣ ᱠᱟᱱ ᱛᱟᱦᱮᱱᱟ, ᱟᱪᱪᱷᱟ, ᱟᱪᱪᱷᱟ᱾ ᱤᱧᱟᱹᱜ ᱩᱱ ᱡᱚᱠᱷᱚᱱ ᱦᱩᱫᱤᱥ ᱛᱟᱦᱮᱸ ᱠᱟᱱᱟ ᱵᱚᱞᱮ ᱡᱟᱦᱟᱸᱭ ᱢᱮᱪᱤᱭᱳᱨ ᱮ ᱧᱮᱞᱚᱜ, ᱦᱮᱸ, ᱡᱩᱣᱟᱹᱱ ᱮ ᱧᱮᱞᱚᱜ, ᱡᱩᱣᱟᱹᱱ ᱮ ᱧᱮᱞᱚᱜ, ᱦᱮᱸ᱾ ᱩᱱᱤᱜᱮ ᱥᱠᱨᱤᱱ ᱨᱮ ᱮᱱᱮᱡᱚᱜ ᱥᱮᱨᱮᱧ ᱞᱮᱠ ᱠᱟᱱᱟ, ᱚᱱᱟ ᱫᱚ ᱢᱤᱫᱴᱟᱝ ᱢᱚᱡᱽ ᱥᱟᱸᱫᱮᱥ ᱪᱟᱞᱟᱜᱼᱟ᱾ ᱟᱨ ᱟᱹᱰᱤ ᱠᱷᱤᱪᱟᱹ ᱩᱢᱮᱨ ᱠᱷᱚᱱ ᱡᱩᱫᱤ ᱚᱱᱟ ᱠᱚ ᱡᱤᱱᱤᱥ ᱪᱮᱠᱟ ᱞᱮᱠᱷᱟᱡ ᱫᱚ ᱚᱱᱟ ᱨᱮᱭᱟᱜ ᱦᱚᱸ ᱵᱩᱨᱟ ᱯᱨᱚᱵᱷᱟᱵᱽ ᱟᱵᱚᱣᱟᱜ ᱥᱚᱢᱟᱡᱽ ᱨᱮ ᱯᱟᱲᱟᱜ ᱠᱟᱱᱟ᱾ ᱴᱷᱤᱠ ᱜᱮᱭᱟ᱾ ᱚᱱᱟ ᱛᱮᱜᱮ ᱩᱱ ᱡᱚᱠᱷᱚᱱ ᱚᱱᱟ ᱵᱟᱹᱧ ᱮᱦᱚᱵ ᱛᱟᱦᱮᱸᱫ᱾ ᱟᱫᱚᱧ ᱢᱮᱱᱫᱟ, ᱪᱮᱫ ᱞᱮᱠᱟᱛᱤᱧ ᱮᱦᱚᱵᱟ ᱛᱟᱦᱚᱞᱮ? ᱛᱟᱦᱚᱞᱮᱧ ᱦᱩᱫᱤᱥ ᱠᱮᱫᱟ, ᱠᱮᱢᱮᱨᱟ ᱛᱟᱭᱚᱢ ᱨᱮᱫᱚᱧ ᱠᱟᱹᱢᱤ ᱫᱟᱲᱮᱭᱟᱜᱼᱟ᱾ ᱠᱮᱢᱮᱨᱟ ᱞᱟᱦᱟᱨᱮ ᱵᱚᱞᱮ ᱥᱩᱴᱮᱵᱚᱞ ᱵᱟᱹᱧ ᱛᱟᱦᱮᱸ ᱠᱟᱱᱟ᱾ ᱦᱮᱸ, ᱦᱮᱸ, ᱦᱮᱸ᱾ ᱩᱢᱮᱨ ᱠᱟᱹᱴᱤᱡ ᱜᱮ ᱛᱟᱦᱮᱸ ᱠᱟᱱᱟ᱾ ᱦᱮᱸ, ᱦᱮᱸ᱾ ᱢᱮᱱᱠᱷᱟᱱ ᱠᱮᱢᱮᱨᱟ ᱛᱟᱭᱚᱢ ᱨᱮ᱾ ᱟᱫᱚ ᱚᱱᱟ ᱞᱮᱠᱟᱛᱮ ᱠᱮᱢᱮᱨᱟ ᱢᱤᱫᱴᱮᱱ ᱠᱤᱨᱤᱧ ᱠᱮᱫᱟ᱾ ᱠᱮᱢᱮᱨᱟᱧ ᱦᱟᱛᱟᱣ ᱠᱟᱛᱮ ᱥᱩᱴᱤᱝ ᱞᱮ ᱮᱦᱚᱵ ᱮᱱᱟ᱾ ᱟᱨ ᱡᱟᱦᱟᱸᱭ ᱢᱮᱪᱤᱭᱳᱨ ᱠᱚ ᱛᱟᱦᱮᱸ ᱠᱟᱱᱟ, ᱧᱮᱞᱚᱜ ᱛᱮ, ᱮᱡᱽ ᱛᱮ, ᱩᱱᱠᱩ ᱠᱚᱞᱮ ᱥᱮᱞᱮᱠᱴ ᱠᱮᱫ ᱠᱚᱣᱟ᱾ ᱚᱱᱟ ᱨᱮ ᱫᱤᱯᱚᱠ ᱫᱟᱭ ᱛᱟᱦᱮᱸ ᱠᱟᱱᱟ᱾ ᱟᱨ ᱨᱟᱡᱮᱥ ᱠᱤᱥᱠᱩ ᱛᱟᱦᱮᱸ ᱠᱟᱱᱟ, ᱥᱮᱨᱟᱡᱽ ᱫᱟ ᱢᱤᱫᱴᱮᱡ ᱛᱟᱦᱮᱸ ᱠᱟᱱᱟ, ᱟᱨ ᱟᱜᱟᱥᱴᱤᱱ ᱫᱟ, ᱩᱱᱠᱩ ᱠᱚᱞᱮ ᱮᱠᱴᱤᱝ ᱨᱮᱞᱮ ᱛᱟᱦᱮᱸ ᱠᱮᱫ ᱠᱚᱣᱟ᱾ ᱟᱪᱪᱷᱟ᱾ ᱡᱟᱦᱟᱸ ᱫᱚ ᱢᱤᱫᱴᱟᱝ ᱢᱮᱪᱤᱭᱳᱨ ᱠᱚ ᱧᱮᱞᱚᱜ ᱠᱟᱱ ᱛᱟᱦᱮᱸᱱᱟ, ᱡᱩᱣᱟᱹᱱ᱾ ᱚᱱᱠᱟ ᱵᱮᱱᱟᱣ ᱞᱮᱱᱟ᱾ ᱟᱫᱚ ᱤᱧ ᱫᱚ ᱩᱱ ᱡᱚᱠᱷᱮᱡ ᱫᱚ ᱛᱷᱚᱲᱟ ᱫᱤᱱ ᱵᱟᱫ ᱫᱚ ᱮᱡ ᱮ ᱥᱟᱯᱳᱨᱴᱤᱝ ᱨᱮ᱾ ᱟᱪᱪᱷᱟ᱾ ᱚᱱᱟ ᱥᱟᱯᱳᱨᱴᱤᱝ ᱦᱚᱸ ᱟᱹᱰᱤ ᱡᱩᱫᱟᱹ᱾ ᱢᱤᱫᱴᱮᱡ ᱯᱷᱤᱞᱢ ᱞᱮ ᱵᱮᱱᱟᱣ ᱠᱟᱜᱼᱟ, ᱟᱨ ᱦᱮᱸ, ᱥᱟᱯᱳᱨᱴᱤᱝ ᱨᱤᱧ ᱦᱮᱡ ᱮᱱᱟ᱾ ᱟᱨ ᱢᱤᱫᱴᱮᱡ ᱯᱷᱤᱞᱢ ᱞᱮ ᱵᱮᱱᱟᱣ ᱠᱟᱜᱼᱟ, ᱥᱮᱸᱫᱽᱨᱟ᱾ ᱟᱪᱪᱷᱟ᱾ ᱦᱮᱸ᱾ ᱟᱫᱚ ᱥᱮᱸᱫᱽᱨᱟ ᱯᱷᱤᱞᱢ ᱨᱮ ᱦᱤᱨᱳ ᱨᱮᱱ ᱜᱟᱛᱮ ᱠᱚᱲᱟ ᱢᱤᱫᱴᱮᱡ ᱞᱮ ᱵᱮᱱᱟᱣ ᱠᱟᱫᱟ᱾ ᱩᱱᱤ ᱡᱚᱛᱚ ᱦᱮᱸ ᱦᱩᱸ ᱠᱮᱫᱟ, ᱦᱮᱸ ᱥᱩᱴᱤᱝ ᱤᱧ ᱮᱢ ᱠᱮᱫᱟ᱾ ᱛᱟᱭᱚᱢ ᱛᱮ ᱩᱱᱤ ᱵᱟᱭ ᱦᱮᱡ ᱞᱮᱱᱟ᱾ ᱟᱨ ᱡᱚᱛᱚ ᱞᱮ ᱨᱮᱰᱤ ᱠᱮᱫᱟ, ᱠᱮᱢᱮᱨᱟ ᱠᱚ, ᱜᱟᱹᱰᱤ ᱠᱚ, ᱡᱚᱢ ᱧᱩ ᱡᱚᱛᱚ, ᱩᱱᱤ ᱵᱟᱭ ᱦᱮᱡ ᱞᱮᱱᱟ᱾ ᱛᱚᱵᱮ ᱞᱮ ᱪᱮᱠᱟᱭᱟᱵᱚᱱ, ᱥᱩᱴᱤᱝ ᱞᱟᱜᱟᱣ ᱵᱟᱲᱟᱜ ᱛᱟᱵᱚᱱᱟ᱾ ᱴᱷᱤᱠ ᱜᱮ, ᱟᱹᱰᱤ ᱢᱚᱡᱽ ᱠᱟᱛᱷᱟ᱾ ᱟᱨ ᱥᱟᱹᱨᱤᱜᱮ, ᱟᱨ ᱱᱤᱛᱚᱜ ᱱᱚᱣᱟ ᱞᱟᱭᱤᱱ ᱨᱮᱢ ᱮᱱᱛᱮᱫ ᱱᱚᱜᱼᱚᱭ ᱱᱤᱛᱮᱢ ᱦᱮᱡ ᱠᱟᱱᱟ, ᱟᱨ ᱱᱤᱛᱚᱜ ᱫᱚ ᱟᱹᱰᱤ ᱢᱚᱡᱽ ᱜᱮ ᱪᱟᱞᱟᱜ ᱠᱟᱱᱟ, ᱟᱨ ᱟᱹᱰᱤ ᱛᱮᱫ ᱥᱩᱯᱟᱨ ᱦᱤᱴ ᱠᱟᱱᱟᱢ ᱱᱤᱛᱚᱜ᱾ ᱟᱨ ᱟᱹᱰᱤ ᱡᱟᱹᱥᱛᱤ, ᱟᱹᱰᱤ ᱜᱟᱱ ᱦᱚᱲ ᱵᱚᱞᱮ, ᱟᱹᱰᱤ ᱜᱟᱱ ᱫᱚ ᱪᱮᱫ ᱵᱚᱞᱮ, ᱱᱚᱣᱟ ᱛᱤᱱᱟᱹᱜ ᱦᱚᱲ ᱠᱚ ᱵᱟᱰᱟᱭᱮᱫ ᱠᱟᱱ, ᱟᱨ ᱥᱮ ᱵᱚᱞᱮ ᱛᱤᱱᱟᱹᱜ ᱱᱤᱛᱚᱜ ᱟᱢ ᱥᱩᱯᱟᱨ ᱦᱤᱴ ᱠᱟᱱ, ᱵᱚᱞᱮ ᱡᱚᱛᱚ ᱦᱚᱲ ᱜᱮ ᱵᱚᱞᱮ ᱟᱹᱰᱤ ᱟᱸᱴ ᱠᱚ ᱠᱩᱥᱤᱭᱟᱢᱟ, ᱵᱚᱞᱮ ᱟᱹᱰᱤ ᱛᱮ ᱟᱹᱰᱤ ᱡᱟᱹᱥᱛᱤ᱾ ᱚᱠᱚᱭᱟᱜ ᱤᱭᱟᱹ ᱠᱷᱚᱡ ᱦᱚᱸ ᱵᱚᱞᱮ ᱤᱧ ᱫᱚ ᱱᱤᱛ ᱦᱟᱹᱵᱤᱡ ᱛᱮᱫᱚ ᱵᱚᱞᱮ ᱚᱱᱠᱟ ᱫᱚ ᱵᱟᱹᱧ ᱟᱸᱡᱚᱢ ᱠᱟᱫᱟ ᱡᱮ ᱵᱚᱞᱮ ᱵᱟᱝ ᱦᱤᱴ ᱞᱮᱱᱟ ᱥᱮ ᱵᱟᱝ ᱤᱭᱟᱹ ᱞᱮᱱᱟ, ᱥᱮ ᱟᱯᱮ ᱯᱮ ᱢᱮᱱ ᱠᱷᱟᱡ ᱫᱚ ᱩᱱᱟᱹᱜ ᱵᱟᱝ ᱪᱟᱞᱟᱣ ᱞᱮᱱᱟ, ᱞᱮᱠᱤᱱ ᱟᱞᱮ ᱫᱚ ᱚᱱᱟ ᱡᱤᱱᱤᱥ ᱫᱚ ᱵᱟᱞᱮ ᱢᱮᱱ ᱫᱟᱲᱮᱭᱟᱜᱼᱟ᱾ ᱦᱤᱴᱚᱜ ᱠᱟᱱ ᱵᱟᱝ ᱦᱤᱴᱚᱜ ᱠᱟᱱ ᱩᱥᱮ ᱠᱳᱭ ᱢᱚᱛᱞᱚᱵ ᱫᱚ ᱵᱟᱹᱱᱩᱜᱼᱟ᱾ ᱟᱞᱮ ᱫᱚ ᱵᱚᱞᱮ ᱮᱠᱫᱚᱢ ᱯᱩᱨᱟᱹ ᱵᱚᱞᱮ ᱟᱹᱰᱤ ᱨᱟᱹᱥᱠᱟᱹ ᱟᱨ ᱵᱚᱞᱮ ᱮᱠᱫᱚᱢ ᱵᱚᱞᱮ ᱟᱢᱟᱜ ᱮᱠᱴᱤᱝ ᱵᱚᱞᱮ ᱚᱠᱟᱴᱟᱜ ᱵᱚᱞᱮ ᱡᱚᱛᱚ ᱞᱮᱠᱟᱛᱮ ᱵᱚᱞᱮ ᱟᱹᱰᱤ ᱢᱚᱡᱽ ᱮᱢ ᱪᱮᱠᱟ ᱫᱟᱲᱮᱭᱟᱜᱼᱟ᱾ ᱚᱱᱟ ᱞᱟᱹᱜᱤᱫ ᱫᱚ ᱵᱚᱞᱮ ᱮᱠᱫᱚᱢ ᱛᱮ ᱟᱹᱰᱤ ᱵᱚᱞᱮ ᱨᱟᱹᱥᱠᱟᱹ ᱟᱞᱮ ᱵᱷᱤᱛᱨᱤ ᱚᱱᱛᱚᱨ ᱠᱷᱚᱡ ᱢᱮᱱᱟᱜ ᱛᱟᱞᱮᱭᱟ ᱵᱚᱞᱮ, ᱟᱨ ᱟᱹᱰᱤ ᱠᱩᱥᱤ ᱞᱮ ᱟᱹᱭᱠᱟᱹᱣᱮᱫ ᱠᱟᱱᱟ᱾ ᱟᱨ ᱥᱟᱹᱨᱤᱜᱮ ᱱᱚᱣᱟ ᱞᱟᱭᱤᱱ ᱨᱮᱢ ᱦᱮᱡ ᱠᱟᱱ ᱛᱟᱵᱚᱱ ᱛᱮ ᱟᱹᱰᱤ ᱩᱛᱟᱹᱨ ᱦᱚᱲ ᱠᱚ ᱵᱚᱞᱮ ᱠᱚ ᱡᱟᱜᱽᱨᱩᱠᱚᱜ ᱠᱟᱱᱟ ᱵᱚᱞᱮ ᱱᱤᱛᱚᱜ, ᱟᱨ ᱠᱚ ᱪᱤᱠᱟᱭᱮᱫ ᱠᱟᱱᱟ᱾ ᱟᱨᱦᱚᱸ ᱛᱚᱵᱮᱧ ᱟᱸᱡᱚᱢ ᱠᱟᱹᱫᱟᱹᱧ, ᱟᱸᱡᱚᱢ ᱫᱚ ᱵᱟᱝ, ᱧᱮᱞ ᱠᱟᱹᱫᱟᱹᱧ, ᱟᱢᱟᱜ ᱪᱮᱱᱮᱞ ᱨᱮᱦᱚᱸᱧ ᱧᱮᱞ ᱠᱟᱫᱟ ᱟᱨ ᱮᱴᱟᱜ ᱦᱚᱲᱟᱜ ᱪᱮᱱᱮᱞ ᱨᱮᱦᱚᱸᱧ ᱧᱮᱞ ᱵᱟᱲᱟ ᱠᱟᱫᱟ, ᱵᱚᱞᱮ ᱱᱚᱝᱠᱟ ᱨᱮᱸᱜᱮᱡ ᱚᱨᱮᱡ ᱦᱚᱲ ᱠᱚ ᱵᱚᱞᱮ ᱱᱤᱛᱮᱢ ᱜᱚᱲᱚ ᱵᱟᱲᱟ ᱟᱠᱚ ᱠᱟᱱᱟ, ᱥᱮ ᱵᱚᱞᱮ ᱩᱱᱠᱩ ᱨᱩᱣᱟᱹᱜ ᱠᱟᱱ ᱦᱚᱲ ᱠᱚ, ᱥᱮ ᱵᱚᱞᱮ ᱚᱠᱚᱭ ᱫᱚ ᱟᱨᱛᱷᱤᱠ ᱥᱛᱷᱤᱛᱤ ᱛᱮ ᱵᱚᱞᱮ ᱱᱤᱛᱚᱜ ᱠᱚ ᱜᱩᱡᱽᱨᱟᱹᱜ ᱠᱟᱱ, ᱵᱚᱞᱮ ᱢᱩᱥᱠᱤᱞ ᱨᱮ ᱢᱮᱱᱟᱜ ᱠᱚ, ᱩᱱᱠᱩ ᱟᱭᱢᱟ ᱦᱚᱲᱮᱢ ᱜᱚᱲᱚ ᱜᱟᱱ ᱠᱟᱜ ᱠᱚᱣᱟ᱾ ᱛᱚᱵᱮ ᱫᱚ ᱱᱚᱣᱟ ᱫᱚ ᱟᱢᱟᱜ ᱤᱭᱟᱹ ᱠᱷᱚᱡ ᱜᱮ ᱥᱮ ᱡᱟᱦᱟᱱᱟᱜ ᱚᱱᱠᱟᱱᱟᱜ ᱥᱚᱝᱥᱛᱷᱟ ᱨᱮ ᱵᱚᱞᱮᱢ ᱡᱚᱲᱟᱣ ᱠᱟᱱᱟ? ᱵᱟᱝ, ᱡᱟᱦᱟᱱᱟᱜ ᱥᱚᱝᱥᱛᱷᱟ ᱨᱮᱫᱚ ᱵᱟᱝ ᱡᱚᱲᱟᱣ ᱦᱩᱭ ᱠᱟᱱᱟ᱾ ᱟᱪᱪᱷᱟ᱾ ᱱᱚᱣᱟ ᱫᱚ ᱮᱠᱪᱩᱭᱮᱞᱤ ᱪᱮᱫ ᱠᱚ ᱢᱮᱱᱟ, ᱦᱚᱲ ᱧᱮᱞᱛᱮ ᱛᱷᱚᱲᱟ ᱜᱟᱱ ᱡᱟᱦᱟᱸᱭ ᱢᱟᱱᱞᱤᱭᱟ ᱫᱩᱠ ᱨᱮ ᱢᱮᱱᱟᱭᱟ ᱥᱮ ᱡᱟᱦᱟᱱᱟᱜ ᱥᱚᱢᱚᱥᱥᱟ ᱨᱮ ᱢᱮᱱᱟᱭᱟ, ᱟᱫᱚ ᱛᱷᱚᱲᱟ ᱜᱟᱱ ᱪᱮᱫ ᱠᱚ ᱢᱮᱱᱟ, ᱢᱟᱱᱮ ᱛᱷᱚᱲᱟ ᱜᱟᱱ ᱤᱢᱳᱥᱚᱱᱟᱞ ᱧᱚᱜ ᱜᱮ᱾ ᱦᱮᱸ, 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 ᱦᱮᱸ᱾ ᱥᱚᱝᱵᱮᱫᱚᱱᱥᱤᱞ ᱧᱚᱜ ᱜᱮ᱾ ᱟᱫᱚ ᱚᱱᱟᱛᱮ ᱚᱱᱠᱟᱱᱟᱜ ᱡᱩᱫᱤ ᱧᱮᱞ ᱞᱮᱠᱷᱟᱡ ᱫᱚ ᱛᱷᱚᱲᱟ ᱜᱟᱱ ᱤᱭᱟᱹᱜ ᱜᱮᱭᱟ, ᱢᱚᱱᱮ ᱤᱭᱟᱹᱜ ᱛᱤᱧ ᱜᱮᱭᱟ᱾ ᱤᱧ ᱢᱮᱱᱟ ᱵᱚᱞᱮ ᱠᱟᱥ ᱤᱧ ᱡᱟᱦᱟᱱᱟᱜ ᱤᱧ ᱜᱚᱲᱚ ᱫᱟᱲᱮᱭᱟᱠᱚ ᱠᱷᱟᱡ ᱵᱚᱞᱮ᱾ ᱟᱫᱚ ᱩᱱᱟᱹᱜ ᱠᱮᱴᱮᱡ ᱦᱚᱲ ᱦᱚᱧ ᱵᱟᱝ ᱠᱟᱱᱟ, ᱥᱮ ᱩᱱᱟᱹᱜ ᱤᱭᱟᱹ ᱦᱚᱸ ᱵᱟᱹᱱᱩᱜ ᱛᱤᱧᱟᱹ ᱡᱮ ᱵᱚᱞᱮ ᱦᱚᱲᱤᱧ ᱜᱚᱲᱚ ᱫᱟᱲᱮᱭᱟᱠᱚᱣᱟ᱾ ᱟᱫᱚᱧ ᱢᱮᱱᱟ ᱪᱮᱫ ᱟᱠᱷᱤᱨᱤᱧ ᱜᱚᱲᱚ ᱫᱟᱲᱮᱭᱟᱠᱚᱣᱟ, ᱤᱧ ᱦᱚᱛᱮ ᱛᱮ ᱪᱮᱫ ᱦᱩᱭ ᱫᱟᱲᱮᱭᱟᱜᱼᱟ? ᱟᱫᱚ ᱢᱤᱫᱴᱮᱡ ᱤᱧ ᱧᱮᱞ ᱧᱟᱢᱟ ᱵᱚᱞᱮ ᱠᱤ ᱡᱟᱦᱟᱸᱭ ᱦᱚᱲ, ᱡᱟᱦᱟᱸᱭ ᱯᱟᱵᱽᱞᱤᱠ ᱤᱧᱟᱹᱜ ᱵᱷᱤᱰᱤᱭᱳ ᱧᱮᱞ ᱧᱮᱞ ᱛᱮ ᱩᱱᱟᱹᱜ ᱢᱚᱡᱽ ᱫᱩᱞᱟᱹᱲ ᱟᱨ ᱥᱟᱨᱦᱟᱣ ᱮᱢ ᱠᱟᱛᱮ ᱱᱚᱸᱰᱮ ᱦᱟᱹᱵᱤᱡ ᱠᱚ ᱟᱹᱜᱩ ᱥᱮᱴᱮᱨ ᱟᱠᱟᱫᱤᱧᱟ᱾ ᱟᱫᱚᱧ ᱢᱮᱱᱟ ᱪᱮᱫᱟᱜ ᱵᱟᱝ ᱩᱱᱠᱩ ᱞᱟᱹᱜᱤᱫ ᱦᱚᱸ ᱤᱧ ᱛᱷᱚᱲᱟᱧ ᱠᱟᱹᱢᱤ, ᱡᱟᱜᱮ ᱤᱧᱤᱧ ᱫᱟᱲᱮᱭᱟᱜᱼᱟ ᱵᱚᱞᱮ᱾ ᱟᱫᱚ ᱚᱱᱟᱛᱮ ᱮᱴᱟᱜ ᱦᱚᱲ, ᱫᱩᱱᱤᱭᱟᱹ ᱨᱮ ᱟᱹᱰᱤ ᱜᱟᱱ ᱦᱚᱲ ᱱᱚᱝᱠᱟ ᱢᱮᱱᱟᱜ ᱠᱚ ᱛᱟᱵᱚᱱᱟ ᱡᱟᱦᱟᱸᱭ ᱫᱚ ᱦᱚᱲ ᱠᱚ ᱜᱚᱲᱚ ᱟᱠᱚ ᱠᱟᱱᱟ᱾ ᱟᱫᱚ ᱤᱧ ᱫᱚᱧ ᱦᱩᱫᱤᱥᱟ ᱤᱧ ᱢᱤᱫᱴᱮᱡ ᱢᱟᱫᱽᱫᱷᱚᱢ ᱤᱧ ᱵᱮᱱᱟᱜ, ᱡᱮᱢᱚᱱ ᱩᱱᱤ ᱚᱠᱚᱭ ᱥᱚᱢᱚᱥᱥᱟ ᱨᱮ ᱯᱟᱲᱟᱣ ᱠᱟᱱᱟ, ᱩᱱᱤ ᱦᱚᱲ ᱮᱴᱟᱜ ᱦᱚᱲ ᱦᱚᱛᱮ ᱛᱮ ᱜᱚᱲᱚᱧ ᱮᱢ ᱦᱚᱪᱚ ᱫᱟᱲᱮᱭᱟᱭᱟ᱾ ᱥᱮ ᱛᱷᱚᱲᱟ ᱛᱷᱚᱲᱟ ᱠᱟᱛᱮ ᱦᱚᱸ ᱡᱩᱫᱤ ᱡᱚᱛᱚ ᱦᱚᱲ ᱛᱮᱞᱮ ᱜᱚᱲᱚ ᱟᱭ ᱠᱷᱟᱡ, ᱡᱟᱦᱟᱸ ᱛᱤᱱᱟᱹᱜ ᱜᱮᱵᱚᱱ ᱫᱟᱲᱮᱭᱟᱜ ᱠᱷᱟᱱ ᱩᱱᱤᱭᱟᱜ ᱠᱟᱹᱢᱤ ᱵᱮᱱᱟᱜ ᱛᱟᱭᱟ᱾ ᱟᱨ ᱢᱤᱫᱴᱮᱡ ᱯᱟᱵᱽᱞᱤᱥᱤᱴᱤ ᱧᱟᱢ ᱦᱩᱭ ᱠᱟᱱᱟ, ᱚᱱᱟ ᱯᱟᱵᱽᱞᱤᱥᱤᱴᱤ ᱨᱮᱭᱟᱜ ᱩᱯᱭᱳᱜᱽ ᱵᱚᱞᱮᱧ ᱢᱮᱱᱟ, ᱡᱮᱢᱚᱱ ᱚᱱᱟᱛᱮ ᱮᱴᱟᱜ ᱦᱚᱲᱮ ᱯᱷᱟᱭᱫᱟᱭ ᱧᱟᱢ ᱫᱟᱲᱮᱭᱟᱜᱼᱟ᱾ ᱟᱨ ᱵᱟᱠᱷᱟᱡ ᱫᱚ ᱮᱭᱥᱮ ᱡᱟᱦᱟᱸᱭ ᱵᱟᱭ ᱯᱷᱮᱢᱟᱥᱟ, ᱩᱱᱤᱭᱟᱜ ᱫᱚ ᱮᱱᱛᱮ ᱩᱱᱟᱹᱜ ᱠᱟᱛᱷᱟ ᱫᱚ ᱦᱚᱲ ᱵᱟᱠᱚ ᱟᱸᱡᱚᱢ ᱜᱚᱫᱟ, ᱚᱠᱚᱭ ᱪᱚ ᱚᱠᱚᱭ ᱪᱮᱫ ᱮ ᱨᱚᱲᱮᱫ ᱠᱟᱱ᱾ ᱪᱮᱫ ᱮ ᱨᱚᱲᱮᱫ ᱠᱟᱱ, ᱦᱮᱸ, ᱢᱤᱫᱴᱮᱡ ᱯᱷᱮᱢᱟᱥ ᱦᱚᱲ ᱡᱩᱫᱤ ᱡᱟᱦᱟᱸ ᱨᱮ ᱨᱤᱠᱩᱭᱮᱥᱴ ᱞᱮᱠᱷᱟᱡ ᱠᱤ ᱢᱟ ᱱᱚᱣᱟᱴᱟᱜ ᱵᱚᱱ ᱠᱟᱹᱢᱤᱭᱟ, ᱱᱚᱣᱟ ᱢᱚᱡᱽ ᱠᱟᱹᱢᱤ ᱠᱟᱱᱟ, ᱛᱚ ᱟᱹᱰᱤ ᱜᱟᱱ ᱦᱚᱲ ᱠᱚ ᱟᱸᱡᱚᱢ ᱜᱚᱫᱟ᱾ ᱚᱱᱟᱛᱮ ᱢᱤᱫᱴᱮᱡ ᱚᱱᱟ ᱞᱮᱠᱟᱛᱮ ᱵᱚᱞᱮ ᱤᱧ ᱱᱚᱜᱼᱚᱭ ᱵᱚᱱ ᱟᱸᱡᱚᱢ ᱠᱮᱫᱟ, ᱥᱟᱹᱨᱤᱜᱮ ᱱᱚᱜᱼᱚᱭ ᱞᱟᱹᱭ ᱠᱮᱫᱟᱭ᱾ And ᱤᱧ ᱦᱚᱸᱧ ᱧᱮᱞ ᱞᱮᱫᱟ, ᱢᱤᱫᱴᱮᱡ ᱵᱷᱤᱰᱤᱭᱳᱧ ᱧᱮᱞ ᱞᱮᱫ ᱛᱟᱭᱟ, ᱦᱟᱱᱛᱮ ᱥᱤᱠᱟᱨᱤᱯᱟᱲᱟ ᱥᱮᱫ ᱨᱮ ᱥᱳᱱᱟ ᱵᱟᱹᱵᱩ ᱠᱟᱠᱮ ᱢᱤᱫᱴᱮᱡ ᱵᱟᱹᱵᱩ ᱜᱤᱫᱽᱨᱟᱹᱭ ᱛᱟᱦᱮᱸ ᱠᱟᱱᱟ, ᱟᱨ ᱢᱮᱫ ᱨᱮ ᱟᱹᱰᱤ ᱢᱟᱨᱟᱝ ᱠᱮᱱᱥᱟᱨ ᱥᱮ ᱪᱮᱫ ᱪᱚ ᱚᱱᱠᱟᱱᱟᱜ ᱵᱤᱢᱟᱨᱤ ᱛᱟᱦᱮᱸ ᱠᱟᱱ ᱛᱟᱭᱟ᱾ ᱞᱮᱠᱤᱱ ᱤᱧ ᱚᱠᱟ ᱤᱢᱳᱥᱚᱱᱟᱞ ᱠᱟᱛᱷᱟᱭ ᱞᱟᱹᱭ ᱠᱮᱫ, ᱚᱱᱟ ᱫᱚ ᱮᱠᱫᱚᱢ ᱥᱟᱹᱨᱤ ᱜᱮ ᱵᱤᱞᱠᱩᱞ ᱥᱟᱹᱦᱤ ᱠᱟᱛᱷᱟ ᱠᱟᱱ ᱜᱮᱭᱟ᱾ ᱤᱧ ᱫᱚ ᱟᱹᱰᱤ ᱵᱟᱨᱤᱠᱤ ᱛᱮ ᱚᱱᱟ ᱵᱷᱤᱰᱤᱭᱳ ᱫᱚᱧ ᱧᱮᱞ ᱞᱮᱫ ᱛᱟᱭᱟ, ᱟᱨᱤᱧ ᱧᱮᱞ ᱞᱮᱫᱟ ᱵᱚᱞᱮ ᱥᱟᱹᱨᱤ ᱜᱮ ᱨᱟᱜ ᱮᱫ ᱠᱟᱱ ᱛᱟᱦᱮᱱᱟ, ᱵᱚᱞᱮ ᱢᱮᱫ ᱫᱟᱜ ᱵᱚᱞᱮ ᱵᱷᱟᱞᱮ ᱜᱮ ᱜᱚᱜᱚᱞ ᱥᱮ ᱦᱚᱨᱚᱜ ᱠᱟᱜ ᱛᱟᱦᱮᱱᱟ, ᱩᱱ ᱥᱚᱢᱚᱭ ᱚᱱᱟᱧ ᱫᱤᱥᱟᱹᱭᱮᱫ ᱠᱟᱱ ᱜᱮᱭᱟ᱾ ᱞᱮᱠᱤᱱ ᱥᱟᱹᱨᱤ ᱜᱮ ᱢᱮᱫ ᱫᱟᱜ ᱡᱚᱨᱚ ᱞᱮᱱ ᱛᱟᱭᱟ, ᱟᱨ ᱵᱚᱞᱮ ᱵᱟᱯᱮ ᱵᱤᱥᱣᱟᱥᱚᱜ ᱠᱟᱱ ᱠᱷᱟᱡ ᱜᱟᱛᱮ ᱠᱚ ᱚᱱᱟ ᱵᱷᱤᱰᱤᱭᱳ ᱧᱮᱞ ᱫᱟᱲᱮᱭᱟᱜ ᱯᱮ᱾ ᱥᱟᱹᱨᱤ ᱜᱮ ᱵᱷᱟᱵᱽᱱᱟ ᱫᱚ ᱟᱹᱰᱤ ᱩᱥᱟᱹᱨᱟ ᱜᱮ ᱤᱢᱳᱥᱚᱱᱟᱞ ᱜᱚᱫᱚᱜᱼᱟ, ᱟᱨ ᱩᱱᱤ ᱜᱤᱫᱽᱨᱟᱹ ᱥᱮ ᱚᱱᱟ ᱠᱚ ᱜᱷᱟᱨᱚᱸᱡᱽ ᱨᱮᱱ ᱵᱚᱞᱮ ᱟᱹᱰᱤ ᱟᱸᱴᱮ ᱜᱚᱲᱚ ᱠᱟᱣᱟᱫ ᱠᱚᱣᱟ, ᱟᱨ ᱩᱱᱠᱩ ᱠᱚ ᱜᱚᱲᱚ ᱠᱚ ᱧᱟᱢ ᱠᱮᱫ ᱛᱮ ᱩᱱᱤ ᱜᱤᱫᱽᱨᱟᱹ ᱥᱟᱹᱨᱤ ᱜᱮ ᱵᱩᱜᱤ ᱠᱟᱱᱟ᱾ ᱨᱟᱸᱪᱤ ᱨᱮ ᱨᱤᱢᱥ ᱨᱮ ᱨᱟᱱ ᱦᱚᱪᱚ ᱦᱩᱭ ᱞᱮᱱᱟ᱾ ᱦᱮᱸ, ᱚᱸᱰᱮ ᱨᱟᱱ ᱦᱚᱪᱚ ᱞᱮᱫᱮ ᱠᱚ, ᱟᱫᱚ ᱟᱹᱰᱤ ᱢᱚᱡᱽ ᱜᱮ ᱮᱱᱛᱮ ᱡᱩᱛ ᱞᱮᱱ ᱛᱟᱭ ᱜᱮ, ᱟᱫᱚ ᱦᱟᱞᱟᱸᱠᱤ ᱱᱤᱛᱚᱜ ᱫᱚ ᱮᱱᱛᱮ ᱵᱟᱹᱱᱩᱜ ᱮᱭᱟ᱾ ᱦᱮᱸ, ᱟᱫᱚ ᱢᱮᱱᱠᱷᱟᱱ ᱠᱳᱥᱤᱥ ᱫᱚ ᱟᱹᱰᱤ ᱠᱟᱡᱟᱠ ᱜᱮ ᱠᱳᱥᱤᱥ ᱠᱮᱫᱟ, ᱟᱹᱰᱤ ᱟᱸᱴᱮ ᱠᱳᱥᱤᱥ ᱠᱟᱫᱟ᱾ ᱪᱮᱫᱟᱜ ᱛᱮ ᱵᱚᱞᱮ ᱚᱱᱟᱨᱮ ᱡᱚᱛᱚ ᱦᱚᱲ ᱵᱚᱱ ᱧᱮᱞ ᱠᱟᱜ ᱠᱷᱟᱡ ᱱᱩᱭᱟᱜ ᱵᱷᱤᱰᱤᱭᱳ, ᱥᱮ ᱵᱟᱯᱮ ᱧᱮᱞ ᱠᱟᱜ ᱠᱷᱟᱡ ᱦᱚᱸ ᱜᱟᱛᱮ ᱠᱚᱧ ᱢᱮᱛᱟ ᱯᱮ ᱠᱟᱱᱟ, ᱚᱱᱟ ᱵᱷᱤᱰᱤᱭᱳ ᱧᱮᱞ ᱯᱮ᱾ ᱥᱟᱹᱨᱤᱜᱮ ᱟᱹᱰᱤ ᱟᱸᱴ ᱜᱮ ᱡᱳᱨ ᱠᱟᱫᱟ, ᱟᱹᱰᱤ ᱟᱸᱴᱮ ᱠᱳᱥᱤᱥ ᱠᱟᱫᱟ᱾ ᱟᱨ ᱥᱮ ᱮᱴᱟᱜ ᱡᱟᱭᱜᱟ ᱨᱮᱦᱚᱸ ᱵᱚᱞᱮ ᱵᱟᱨᱭᱟ ᱯᱮᱭᱟ ᱵᱷᱤᱰᱤᱭᱳ ᱨᱮᱦᱚᱸ ᱚᱱᱠᱟ ᱢᱮᱱᱟᱜᱼᱟ, ᱵᱚᱞᱮ ᱟᱭᱢᱟ ᱦᱚᱲ ᱚᱱᱠᱟᱭ ᱜᱚᱲᱚ ᱠᱟᱣᱟᱫ ᱠᱚᱣᱟ᱾ ᱵᱚᱞᱮ ᱢᱤᱫᱴᱮᱡ ᱫᱚ ᱩᱱᱤ ᱦᱚᱸ ᱯᱟᱥᱮᱡ ᱢᱮᱫ ᱨᱮᱜᱮ ᱛᱟᱦᱮᱸ ᱠᱟᱱ ᱛᱟᱭᱟ, ᱦᱟᱱᱮ ᱚᱠᱟ ᱤᱭᱟᱹ ᱵᱟᱝᱜᱟᱞ ᱧᱚᱜ ᱥᱮᱫ ᱨᱮ᱾ ᱦᱮᱸ, ᱟᱥᱟᱱᱥᱳᱞ ᱨᱮᱱ, ᱦᱮᱸ᱾ ᱚᱸᱰᱮ ᱦᱚᱸᱭ ᱪᱟᱞᱟᱣ ᱞᱮᱱᱟ, ᱚᱸᱰᱮ ᱦᱚᱸ ᱚᱱᱮ ᱚᱱᱠᱟ ᱜᱮ, ᱩᱱᱤ ᱦᱚᱸ ᱚᱱᱠᱟ ᱜᱮ ᱢᱮᱫ ᱨᱮᱜᱮ ᱛᱟᱦᱮᱸ ᱠᱟᱱ ᱛᱟᱭᱟ ᱯᱨᱚᱵᱞᱮᱢ, ᱚᱸᱰᱮ ᱦᱚᱸ ᱜᱚᱲᱚ ᱞᱟᱹᱜᱤᱫ ᱪᱟᱞᱟᱣ ᱞᱮᱱᱟ᱾ ᱟᱨᱦᱚᱸ ᱚᱱᱠᱟ ᱜᱮ ᱢᱤᱫ ᱵᱟᱨ ᱡᱟᱭᱜᱟ ᱨᱮ ᱠᱩᱲᱤ ᱜᱤᱫᱽᱨᱟᱹ ᱠᱚ ᱥᱚᱸᱜᱮ ᱚᱠᱟ ᱫᱚ ᱜᱟᱞᱟᱛ ᱠᱟᱹᱢᱤ ᱠᱚ ᱦᱩᱭ ᱵᱟᱲᱟ ᱞᱮᱱᱟ, ᱚᱱᱟ ᱠᱚ ᱡᱟᱭᱜᱟ ᱨᱮ ᱪᱟᱞᱟᱣ ᱠᱟᱛᱮ ᱮ ᱤᱭᱟᱹ ᱵᱟᱲᱟ ᱟᱠᱟᱫ ᱠᱚᱣᱟ, ᱜᱚᱲᱚ ᱵᱟᱲᱟ ᱟᱠᱟᱫ ᱠᱚᱣᱟ᱾ ᱚᱱᱟ ᱫᱚ ᱟᱹᱰᱤ ᱛᱮ ᱟᱹᱰᱤ ᱨᱟᱹᱥᱠᱟᱹ ᱢᱚᱱᱮ ᱨᱮᱦᱚᱸ ᱟᱴᱠᱟᱨᱚᱜ ᱠᱟᱱᱟ᱾ ᱟᱨ ᱥᱟᱶ ᱥᱟᱶᱛᱮ ᱱᱚᱣᱟ ᱟᱭᱟᱜ ᱮᱞᱵᱟᱢ, ᱥᱟᱱᱛᱟᱞᱤ ᱮᱞᱵᱟᱢ ᱨᱮᱢᱟ ᱮᱱᱛᱮ ᱢᱚᱡᱽ ᱜᱮ ᱠᱟᱹᱢᱤᱭᱮᱫ ᱠᱟᱱ ᱛᱟᱵᱚᱱ ᱟᱨ ᱟᱹᱰᱤ ᱟᱸᱴ ᱜᱮ ᱦᱤᱴ ᱠᱟᱱ ᱥᱮ ᱯᱷᱮᱢᱟᱥ ᱠᱟᱱᱟ᱾ ᱥᱟᱶ ᱥᱟᱶᱛᱮ ᱵᱚᱞᱮ ᱨᱮᱸᱜᱮᱡ ᱚᱨᱮᱡ ᱦᱚᱲ ᱠᱚ ᱦᱚᱸ ᱟᱹᱰᱤ ᱟᱸᱴ ᱜᱮ ᱜᱚᱲᱚ ᱟᱠᱚ ᱠᱟᱱᱟ᱾ ᱴᱷᱤᱠ ᱜᱮ, ᱵᱚᱱ ᱜᱟᱞᱢᱟᱨᱟᱣᱟ ᱚᱠᱟ ᱫᱚ ᱫᱩᱢᱠᱟ ᱨᱮᱱ ᱠᱚᱲᱟ ᱜᱤᱫᱽᱨᱟᱹ ᱠᱚ, ᱡᱮᱭᱥᱮ ᱱᱤᱛᱚᱜ ᱡᱟᱥᱴ ᱠᱚ ᱦᱟᱨᱟ ᱵᱩᱨᱩᱜ ᱠᱟᱱ ᱩᱱᱠᱩ ᱠᱚ ᱞᱟᱹᱜᱤᱫ ᱛᱮ᱾ ᱮᱱᱛᱮ ᱧᱮᱞ ᱫᱚ ᱪᱮᱫ ᱵᱚᱞᱮ ᱱᱩᱭ ᱜᱮᱵᱚᱱ ᱠᱩᱞᱤᱭᱮᱭᱟ ᱵᱚᱞᱮ ᱚᱠᱟ ᱟᱢ ᱛᱤᱱᱟᱹᱜ ᱟᱢᱟᱜ ᱤᱭᱟᱹ ᱨᱮ ᱢᱮᱱᱟᱜ ᱠᱚ ᱵᱚᱞᱮ ᱟᱢᱟᱜ ᱠᱚᱱᱴᱟᱠᱴ ᱨᱮ ᱢᱮᱱᱟᱜ ᱠᱚ, ᱩᱱᱠᱩ ᱪᱮᱫ ᱞᱮᱠᱟ ᱟᱢ ᱡᱚᱛᱚ ᱠᱚ ᱤᱭᱟᱹᱣ ᱠᱟᱱᱟ, ᱴᱷᱤᱠ ᱜᱮ ᱱᱤᱛᱚᱜ ᱵᱚᱞᱮ ᱟᱢᱟᱜ ᱟᱱᱰᱟᱨ ᱨᱮ ᱵᱚᱞᱮ ᱢᱚᱡᱽ ᱜᱮᱠᱚ ᱠᱟᱹᱢᱤ ᱠᱟᱱᱟ? ᱦᱮᱸ, ᱢᱚᱡᱽ ᱜᱮᱠᱚ ᱠᱟᱹᱢᱤ ᱠᱟᱱᱟ᱾ ᱦᱮᱸ᱾ ᱮᱱᱛᱮ ᱱᱚᱣᱟ ᱤᱭᱩᱴᱤᱭᱩᱵ ᱨᱮᱭᱟᱜ ᱡᱮᱭᱥᱮ ᱡᱟᱢᱟᱱᱟ ᱦᱮᱡ ᱮᱱ ᱛᱟᱵᱚᱱᱟ᱾ ᱦᱮᱸ, ᱦᱮᱸ᱾ ᱟᱫᱚ ᱱᱚᱣᱟ ᱢᱟ ᱮᱛᱚᱦᱚᱵ ᱢᱟ ᱮᱱᱮᱡ ᱥᱮᱨᱮᱧ ᱛᱮᱜᱮ ᱛᱟᱦᱮᱸ ᱠᱟᱱᱟ᱾ ᱟᱨ ᱮᱱᱮᱡ ᱥᱮᱨᱮᱧ ᱨᱮᱜᱮ ᱡᱟᱹᱥᱛᱤ ᱞᱟᱦᱟ ᱟᱠᱟᱱ ᱛᱟᱦᱮᱱᱟ᱾ ᱢᱮᱱᱠᱷᱟᱱ ᱚᱱᱟ ᱥᱟᱶ ᱥᱟᱶᱛᱮ ᱟᱹᱰᱤ ᱜᱟᱱ ᱢᱟᱱᱮ ᱵᱞᱚᱜᱟᱨ ᱦᱚᱸᱠᱚ ᱤᱭᱟᱹᱭᱮᱱ ᱛᱟᱵᱚᱱᱟ, ᱦᱮᱡ ᱱᱟᱠᱚ᱾ ᱟᱫᱚ ᱟᱹᱰᱤ ᱜᱟᱱ ᱵᱞᱚᱜ ᱠᱚ ᱵᱮᱱᱟᱣᱮᱫ ᱛᱟᱦᱮᱸᱫ, ᱟᱠᱚᱣᱟᱜ ᱢᱚᱱᱮᱛᱮ ᱪᱮᱫ ᱞᱮᱠᱟ ᱠᱚ ᱦᱩᱫᱤᱥᱮᱫ ᱛᱟᱦᱮᱸᱫ, ᱦᱟᱱᱠᱟ ᱱᱚᱝᱠᱟ ᱡᱚᱛᱚ ᱞᱮᱠᱟ ᱠᱚ ᱵᱮᱱᱟᱣᱮᱫ ᱛᱟᱦᱮᱸᱫ᱾ ᱟᱨ ᱢᱮᱱᱠᱷᱟᱱ ᱢᱤᱫ ᱫᱷᱟᱣ ᱟᱫᱚ ᱤᱧ ᱟᱪᱠᱟ ᱚᱱᱠᱟ ᱠᱚ ᱧᱟᱯᱟᱢ ᱠᱤᱫᱤᱧᱟ ᱡᱚᱛᱚ ᱦᱚᱲ᱾ ᱟᱫᱚ ᱠᱚ ᱠᱩᱞᱤᱭᱮᱫᱤᱧ ᱠᱟᱱ ᱛᱟᱦᱮᱱᱟ ᱠᱤ, "ᱫᱟᱫᱟ, ᱟᱞᱮ ᱱᱚᱣᱟ ᱚᱠᱟ ᱞᱮ ᱠᱟᱹᱢᱤᱭᱮᱫ ᱠᱟᱱᱟ, ᱱᱚᱣᱟ ᱢᱚᱡᱽ ᱜᱮᱞᱮ ᱠᱟᱹᱢᱤᱭᱮᱫᱟ? ᱱᱚᱣᱟ ᱨᱮ ᱠᱮᱨᱤᱭᱟᱨ ᱦᱩᱭᱩᱜ ᱜᱮᱭᱟ ᱥᱮ ᱵᱟᱝ ᱦᱩᱭᱩᱜᱼᱟ? ᱠᱟᱹᱢᱤ ᱡᱟᱹᱨᱩᱲ ᱠᱟᱱ ᱛᱟᱞᱮᱭᱟ ᱥᱮ ᱵᱟᱝ ᱠᱟᱹᱢᱤ ᱡᱟᱹᱨᱩᱲ ᱠᱟᱱ ᱛᱟᱞᱮᱭᱟ?" ᱚᱱᱟ ᱠᱚ ᱠᱩᱞᱤ ᱞᱤᱫᱤᱧᱟ᱾ ᱟᱫᱚ ᱩᱱ ᱡᱚᱠᱷᱮᱡ ᱤᱱᱟᱹᱜ ᱜᱤᱧ ᱢᱮᱛᱟᱣᱟᱫ ᱠᱚ ᱛᱟᱦᱮᱸᱱᱟ ᱠᱤ ᱵᱷᱤᱰᱤᱭᱳ ᱵᱮᱱᱟᱣ ᱨᱮ ᱡᱩᱫᱤ ᱟᱯᱮ ᱤᱱᱴᱟᱨᱮᱥᱴ ᱢᱮᱱᱟᱜ ᱛᱟᱯᱮᱭᱟ, ᱛᱚᱵᱮ ᱵᱮᱱᱟᱣ ᱛᱟᱵᱚᱱ ᱯᱮ᱾ ᱦᱮᱸ, ᱤᱱᱴᱟᱨᱮᱥᱴ ᱵᱟᱹᱱᱩᱜ ᱠᱷᱟᱡ ᱫᱚ ᱦᱚᱲ ᱫᱮᱠᱷᱟ ᱫᱮᱠᱷᱤ ᱫᱚ ᱟᱞᱚᱯᱮ ᱵᱮᱱᱟᱣᱟ᱾ ᱪᱮᱫᱟᱜ ᱥᱮ ᱱᱚᱣᱟ ᱫᱚ ᱟᱹᱰᱤ ᱞᱟᱢᱵᱟ ᱡᱟᱨᱱᱤ ᱠᱟᱱᱟ᱾ ᱦᱮᱸ᱾ ᱟᱨ ᱡᱤᱵᱚᱱ ᱵᱷᱳᱨ ᱪᱟᱞᱟᱜ ᱣᱟᱞᱟ ᱡᱤᱱᱤᱥ ᱠᱟᱱᱟ᱾ ᱱᱚᱣᱟ ᱨᱮ ᱡᱩᱫᱤ ᱤᱱᱴᱟᱨᱮᱥᱴ ᱛᱟᱦᱮᱱ ᱛᱟᱯᱮ ᱠᱷᱟᱡ ᱫᱚ ᱟᱯᱮ ᱡᱤᱵᱚᱱ ᱵᱷᱳᱨ ᱯᱮ ᱫᱚᱦᱚ ᱫᱟᱲᱮᱭᱟᱜᱼᱟ, ᱟᱨ ᱵᱟᱠᱷᱟᱡ ᱫᱚ ᱛᱷᱚᱲᱟ ᱫᱤᱱ ᱛᱮᱜᱮ ᱯᱮ ᱞᱟᱸᱜᱟᱜᱼᱟ᱾ ᱦᱮᱸ᱾ ᱟᱨ ᱦᱚᱸᱠᱚ ᱠᱩᱞᱤᱭᱮᱫᱤᱧ ᱠᱟᱱ ᱛᱟᱦᱮᱸᱫ ᱵᱚᱞᱮ, ᱯᱟᱲᱦᱟᱜ ᱟᱞᱮ ᱥᱮ ᱵᱟᱞᱮ ᱯᱟᱲᱦᱟᱜᱼᱟ? ᱦᱚᱲ ᱠᱚ ᱢᱮᱱᱟ, "ᱯᱟᱲᱦᱟᱜ ᱯᱮ, ᱪᱮᱫ ᱵᱞᱚᱜ ᱵᱷᱤᱰᱤᱭᱳ ᱯᱮ ᱵᱮᱱᱟᱣ ᱵᱟᱲᱟᱭᱮᱫᱟ?" ᱮᱴᱟᱜ ᱯᱟᱲᱦᱟᱣ ᱦᱚᱸ ᱡᱟᱹᱨᱩᱨᱤ ᱠᱟᱱ ᱜᱮᱭᱟ, ᱯᱟᱲᱦᱟᱣ ᱦᱚᱸ ᱡᱟᱹᱨᱩᱨᱤ ᱜᱮᱭᱟ, ᱵᱞᱚᱜ ᱵᱷᱤᱰᱤᱭᱳ ᱵᱮᱱᱟᱣ ᱯᱮ᱾ ᱟᱫᱚ ᱢᱤᱫᱴᱮᱡ ᱡᱤᱱᱤᱥ ᱜᱟᱭᱤᱰ ᱞᱟᱭᱤᱱ ᱫᱷᱮᱭᱟᱱ ᱮᱢ ᱦᱩᱭᱩᱜᱼᱟ, ᱜᱟᱭᱤᱰ ᱞᱟᱭᱤᱱ ᱤᱭᱩᱴᱤᱭᱩᱵ ᱨᱮ ᱥᱮ ᱜᱟᱭᱤᱰ ᱞᱟᱭᱤᱱ ᱠᱚ ᱮᱢ ᱠᱟᱜᱼᱟ᱾ ᱚᱱᱠᱟᱱᱟᱜ ᱠᱟᱛᱷᱟ ᱟᱞᱚᱢ ᱥᱚᱫᱚᱨᱟ ᱡᱟᱦᱟᱸᱴᱟᱜ ᱛᱮ ᱦᱚᱲ ᱫᱩᱠ ᱮ ᱟᱹᱭᱠᱟᱹᱣ᱾ ᱦᱮᱸ, ᱵᱤᱞᱠᱩᱞ ᱵᱮᱱᱟᱣ ᱯᱮ, ᱯᱚᱡᱮᱴᱤᱵᱷ ᱡᱤᱱᱤᱥ ᱞᱟᱹᱭ ᱠᱟᱛᱮ ᱵᱮᱱᱟᱣ ᱯᱮ, ᱱᱮᱜᱮᱴᱤᱵᱷ ᱫᱚ ᱟᱲᱟᱜ ᱜᱤᱰᱤ ᱠᱟᱜ ᱯᱮ᱾ ᱯᱚᱡᱮᱴᱤᱵᱷ ᱡᱤᱱᱤᱥ ᱯᱮ ᱦᱟᱭᱞᱟᱭᱤᱴᱟ, ᱚᱱᱟᱨᱮ ᱡᱟᱹᱥᱛᱤ ᱜᱨᱳᱛᱷ ᱯᱮ ᱧᱟᱢᱟ, ᱡᱟᱹᱥᱛᱤ ᱥᱟᱯᱳᱨᱴ ᱯᱮ ᱧᱟᱢᱟ᱾ ᱱᱮᱜᱮᱴᱤᱵᱷ ᱡᱤᱱᱤᱥ ᱯᱮ ᱵᱮᱱᱟᱣᱟ, ᱚᱱᱟᱨᱮ ᱮᱜᱮᱨ ᱦᱚᱸᱯᱮ ᱯᱟᱲᱟᱜᱼᱟ, ᱡᱚᱛᱚ ᱞᱮᱠᱟ ᱜᱮᱯᱮ ᱯᱟᱲᱟᱜᱼᱟ, ᱟᱯᱮ ᱦᱚᱸ ᱫᱤᱢᱟᱜᱽ ᱠᱷᱟᱨᱟᱯ ᱛᱟᱯᱮᱭᱟ᱾ ᱫᱤᱢᱟᱜᱽ ᱠᱷᱟᱨᱟᱯᱚᱜ ᱛᱟᱯᱮᱭᱟ, ᱦᱮᱸ, ᱦᱮᱸ᱾ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ᱾ ᱡᱤᱱᱤᱥ ᱫᱚ ᱵᱟᱵᱚ ᱯᱟᱲᱟᱣᱟ, ᱵᱟᱵᱚ ᱱᱚᱣᱟ ᱡᱟᱹᱥᱛᱤ ᱱᱮᱜᱮᱴᱤᱵᱷ ᱡᱤᱱᱤᱥ ᱫᱚ ᱞᱟᱢᱵᱟ ᱡᱟᱨᱱᱤ ᱫᱚ ᱵᱟᱝ ᱠᱟᱱᱟ᱾ ᱛᱷᱚᱲᱟ ᱫᱤᱱ ᱜᱮ ᱠᱟᱱᱟ᱾ ᱛᱚᱵᱮ ᱤᱱᱟᱹ ᱠᱚᱵᱚ ᱵᱩᱡᱷᱟᱹᱣ ᱵᱟᱲᱟ ᱠᱮᱫ ᱠᱷᱟᱡ ᱫᱚ ᱱᱤᱛᱚᱜ ᱡᱚᱛᱚ ᱜᱤᱫᱽᱨᱟᱹ ᱧᱮᱞᱮᱫ ᱠᱚᱣᱟ ᱟᱹᱰᱤ ᱯᱚᱡᱮᱴᱤᱵᱷ ᱣᱮ ᱛᱮ ᱠᱚ ᱠᱟᱹᱢᱤᱭᱮᱫ ᱠᱟᱱ ᱛᱟᱵᱚᱱᱟ᱾ ᱟᱨ ᱱᱤᱛᱚᱜ ᱟᱹᱰᱤ ᱥᱟᱺᱜᱤᱧ ᱠᱚ ᱞᱟᱦᱟ ᱨᱟᱠᱟᱵ ᱠᱟᱱ ᱛᱟᱵᱚᱱᱟ᱾ ᱟᱨ ᱢᱤᱫᱴᱮᱡ ᱚᱠᱟᱴᱟᱜ ᱟᱵᱚᱣᱟᱜ ᱡᱟᱹᱨᱩᱨᱟᱛ ᱛᱟᱦᱮᱸ ᱠᱟᱱ ᱛᱟᱵᱚᱱᱟ, ᱢᱟᱱᱮ ᱟᱵᱚᱣᱟᱜ ᱠᱟᱛᱷᱟ, ᱟᱵᱚᱣᱟᱜ ᱱᱤᱭᱩᱡᱽ ᱟᱵᱚᱣᱟᱜ ᱯᱨᱚᱵᱞᱮᱢ ᱪᱮᱫ ᱞᱮᱠᱟ ᱥᱚᱢᱟᱡᱽ ᱛᱟᱞᱟᱨᱮ ᱦᱤᱡᱩᱜ, ᱚᱱᱟ ᱟᱹᱰᱤ ᱢᱚᱡᱽ ᱤᱭᱩᱴᱤᱭᱩᱵ ᱢᱟᱫᱽᱫᱷᱚᱢ ᱛᱮ ᱩᱱᱠᱩ ᱠᱚ ᱜᱤᱫᱽᱨᱟᱹ ᱠᱚ ᱠᱟᱹᱢᱤᱭᱮᱫ ᱠᱟᱱ ᱛᱟᱵᱚᱱᱟ᱾ ᱚᱱᱟᱜᱮ ᱢᱟᱨᱟᱝ ᱡᱤᱱᱤᱥ ᱰᱮᱵᱷᱞᱚᱯ ᱮᱱᱟ᱾ ᱮᱦᱚᱵ ᱞᱮᱫᱟ ᱠᱚ ᱠᱩᱪ ᱚᱨ ᱦᱩᱫᱤᱥ ᱠᱟᱛᱮ, ᱢᱮᱱᱠᱷᱟᱱ ᱩᱱᱠᱩ ᱵᱟᱹᱭ ᱵᱟᱹᱭ ᱛᱮᱠᱚ ᱠᱚᱱᱵᱷᱟᱨᱴ ᱤᱫᱤᱭᱮᱱᱟ, ᱟᱹᱰᱤ ᱥᱟᱹᱦᱤ ᱡᱟᱭᱜᱟ ᱨᱮᱠᱚ ᱠᱚᱱᱵᱷᱟᱨᱴ ᱮᱱ ᱛᱟᱵᱚᱱᱟ᱾ ᱟᱫᱚ ᱚᱱᱟᱛᱮ ᱤᱧ ᱟᱹᱰᱤ ᱨᱟᱹᱥᱠᱟᱹᱧ ᱵᱩᱡᱷᱟᱹᱣᱟ ᱟᱨ ᱟᱨ ᱦᱚᱲ ᱦᱚᱸᱠᱚ ᱨᱟᱹᱥᱠᱟᱹᱜ ᱠᱟᱱ ᱛᱟᱵᱚᱱᱟ᱾ ᱟᱨ ᱢᱚᱡᱽ ᱜᱮ ᱠᱟᱹᱢᱤᱭᱮᱫ ᱠᱟᱱ ᱛᱟᱵᱚᱱᱟ᱾ ᱜᱟᱛᱮ ᱠᱚ, ᱤᱧ ᱫᱚ ᱱᱚᱜᱼᱚ ᱱᱚᱣᱟ ᱡᱤᱱᱤᱥ ᱜᱮ ᱵᱟᱰᱟᱭ ᱥᱟᱱᱟᱭᱤᱫᱤᱧ ᱠᱟᱱ ᱛᱟᱦᱮᱱᱟ, ᱪᱮᱫᱟᱜ ᱥᱮ ᱫᱩᱢᱠᱟ ᱫᱚ ᱟᱹᱰᱤ ᱦᱚᱲ ᱠᱚ ᱢᱮᱱᱟ ᱵᱚᱞᱮ ᱫᱩᱢᱠᱟ ᱨᱮ ᱯᱟᱲᱦᱟᱜ ᱨᱮᱭᱟᱜ ᱢᱟᱦᱚᱞ ᱵᱟᱹᱱᱩᱜᱼᱟ, ᱞᱮᱠᱤᱱ ᱚᱱᱠᱟᱱ ᱠᱟᱛᱷᱟ ᱫᱚ ᱵᱟᱝ ᱠᱟᱱᱟ, ᱚᱱᱟ ᱫᱚ ᱟᱯᱱᱟᱨ ᱨᱮ ᱠᱟᱱᱟ᱾ ᱟᱢ ᱪᱮᱫ ᱞᱮᱠᱟᱢ ᱢᱮᱱᱟ ᱚᱱᱠᱟ ᱜᱮ ᱦᱩᱭᱩᱜᱼᱟ᱾ ᱟᱨ ᱥᱟᱹᱨᱤᱜᱮ ᱱᱚᱜᱼᱚᱭ ᱯᱚᱝᱠᱚᱡᱽ ᱫᱟ ᱱᱚᱜᱼᱚᱭ ᱱᱤᱛᱚᱜ ᱞᱟᱹᱭ ᱥᱚᱫᱚᱨᱟᱜ ᱵᱚᱱ, ᱱᱤᱛᱚᱜ ᱫᱚ ᱵᱚᱞᱮ ᱥᱟᱹᱨᱤᱜᱮ ᱫᱩᱢᱠᱟ ᱨᱮᱫᱚ ᱟᱹᱰᱤ ᱩᱛᱟᱹᱨ ᱵᱞᱚᱜᱟᱨ ᱢᱮᱱᱟᱜ ᱠᱚᱣᱟ᱾ ᱟᱨ ᱟᱭᱢᱟ ᱰᱷᱮᱨ ᱠᱚᱲᱟ ᱜᱤᱫᱽᱨᱟᱹ ᱱᱤᱛᱚᱜ ᱠᱚ ᱦᱟᱨᱟᱜ ᱠᱟᱱ ᱠᱚᱲᱟ ᱜᱤᱫᱽᱨᱟᱹ ᱵᱞᱚᱜᱟᱨ ᱦᱚᱸ ᱠᱟᱱᱟ ᱠᱚ᱾ ᱟᱨ ᱟᱹᱰᱤ ᱞᱮᱠᱟ ᱱᱩᱭ ᱥᱟᱶ ᱥᱟᱶ ᱛᱮᱠᱚ ᱠᱟᱹᱢᱤ ᱠᱟᱱᱟ ᱟᱨ ᱠᱮᱨᱤᱭᱟᱨ ᱦᱚᱸ ᱵᱮᱱᱟᱜ ᱠᱟᱱ ᱛᱟᱠᱚᱣᱟ᱾ ᱟᱨ ᱟᱹᱰᱤ ᱢᱚᱡᱽ ᱥᱟᱡᱮᱥᱚᱱ ᱦᱚᱸᱭ ᱮᱢ ᱟᱠᱟᱫ ᱠᱚᱣᱟ ᱡᱮ ᱥᱟᱶ ᱥᱟᱶᱛᱮ ᱯᱟᱲᱦᱟᱣ ᱦᱚᱸ ᱯᱟᱲᱦᱟᱜ ᱯᱮ, ᱮᱱᱛᱮ ᱯᱟᱲᱦᱟᱜ ᱦᱚᱸ ᱡᱟᱹᱨᱩᱨᱤ ᱜᱮᱭᱟ᱾ ᱮᱱᱛᱮ ᱵᱟᱢ ᱯᱟᱲᱦᱟᱣ ᱞᱮᱠᱷᱟᱡ ᱞᱟᱦᱟ ᱥᱮᱫ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱫᱚ ᱚᱱᱟᱛᱮ ᱥᱟᱹᱨᱤᱜᱮ ᱟᱹᱰᱤ ᱢᱚᱡᱽ ᱜᱮ ᱪᱮᱫ ᱟᱠᱚ ᱠᱟᱱᱟ᱾ ᱟᱨ ᱱᱩᱭ ᱥᱚᱸᱜᱮ ᱛᱮ ᱵᱚᱞᱮ ᱚᱠᱟ ᱟᱡ ᱨᱮᱱ ᱪᱮᱞᱟ, ᱚᱠᱟ ᱟᱡ ᱚᱠᱟᱭ ᱢᱮᱱᱮᱫ ᱠᱟᱱ ᱵᱚᱞᱮ, ᱟᱨ ᱟᱹᱰᱤ ᱦᱩᱠᱩᱢ ᱠᱚ ᱵᱟᱛᱟᱣ ᱛᱟᱭᱟ ᱟᱨ ᱢᱚᱡᱽ ᱠᱚ ᱪᱤᱠᱟᱹᱭᱮᱫ ᱠᱟᱱᱟ᱾ ᱟᱨ ᱧᱮᱞ ᱠᱟᱜ ᱠᱚᱣᱟᱧ, ᱦᱮᱡ ᱵᱟᱲᱟᱜ ᱟᱹᱧ ᱫᱩᱢᱠᱟ ᱨᱮ ᱥᱟᱹᱨᱤᱜᱮ᱾ ᱟᱨ ᱥᱮ ᱟᱭᱢᱟ ᱦᱚᱲᱟᱜ ᱚᱱᱠᱟ ᱪᱮᱱᱮᱞ ᱦᱚᱸᱧ ᱥᱟᱵᱥᱠᱨᱟᱭᱤᱵ ᱠᱟᱜ ᱛᱟᱠᱚᱣᱟ, ᱦᱚᱲ ᱜᱤᱫᱽᱨᱟᱹ ᱟᱹᱰᱤ ᱵᱚᱞᱮ ᱦᱟᱨᱟᱜ ᱠᱟᱱ ᱠᱚᱲᱟ ᱜᱤᱫᱽᱨᱟᱹ ᱠᱚ ᱟᱹᱰᱤ ᱢᱚᱡᱽ ᱜᱮ ᱠᱚ ᱵᱞᱚᱜ ᱠᱚ ᱵᱮᱱᱟᱣ ᱮᱫᱟ᱾ ᱟᱨ ᱚᱠᱟᱴᱟᱜ ᱦᱚᱸ ᱚᱱᱠᱟᱱᱟᱜ ᱠᱟᱛᱷᱟ ᱥᱮ ᱚᱱᱠᱟᱱᱟᱜ ᱡᱤᱱᱤᱥ ᱢᱤᱫᱴᱮᱡ ᱵᱞᱚᱜ ᱨᱮᱦᱚᱸ ᱚᱱᱠᱟ ᱵᱟᱠᱚ ᱨᱚᱲ ᱠᱟᱫᱟ᱾ ᱟᱹᱰᱤ ᱵᱚᱞᱮ ᱢᱤᱫᱴᱮᱡ ᱥᱟᱵᱷᱭᱚ ᱚᱠᱟᱴᱟᱜ ᱵᱚᱞᱮ ᱟᱵᱚ ᱥᱚᱢᱟᱡᱽ ᱨᱮ ᱚᱱᱠᱟ ᱜᱮ ᱡᱚᱛᱚ ᱦᱚᱲ, ᱡᱚᱛᱚ ᱜᱤᱫᱽᱨᱟᱹ ᱜᱮ ᱟᱹᱰᱤ ᱢᱚᱡᱽ ᱱᱚᱝᱠᱟ ᱵᱞᱚᱜ ᱠᱚ ᱵᱮᱱᱟᱣ ᱮᱫᱟ ᱟᱨ ᱚᱱᱠᱟ ᱜᱮ ᱡᱮᱢᱚᱱ ᱠᱚ ᱵᱮᱱᱟᱣ ᱱᱚᱣᱟ ᱠᱚ ᱱᱚᱛᱮᱱ ᱠᱚ ᱛᱤᱱᱟᱹᱜ ᱠᱚᱲᱟ ᱜᱤᱫᱽᱨᱟᱹ ᱠᱚ ᱤᱭᱟᱹᱭᱮᱫ ᱠᱚ ᱫᱚ ᱱᱚᱣᱟ ᱫᱚ ᱱᱩᱭ ᱯᱚᱝᱠᱚᱡᱽ ᱫᱟ ᱥᱮᱫ ᱠᱷᱚᱡ ᱠᱟᱱ ᱜᱮᱭᱟ᱾ ᱟᱹᱰᱤ ᱟᱭᱢᱟ ᱡᱚᱦᱟᱨ ᱚᱱᱟ ᱧᱩᱛᱩᱢ ᱛᱮᱧ ᱮᱢᱟᱭ ᱠᱟᱱᱟ᱾ ᱟᱹᱰᱤ ᱨᱟᱹᱥᱠᱟᱹ ᱟᱨ ᱢᱚᱡᱽ ᱜᱮ, ᱦᱮᱸ᱾ ᱟᱨ ᱚᱱᱠᱟ ᱜᱮ ᱦᱤᱡᱩᱜ ᱠᱟᱱ ᱯᱤᱲᱦᱤ ᱦᱚᱸ ᱡᱮᱢᱚᱱ ᱚᱱᱠᱟ ᱜᱮ ᱡᱮᱢᱚᱱ ᱠᱚ ᱪᱮᱫ ᱟᱹᱜᱩᱭ ᱛᱟᱵᱚᱱ ᱟᱨ ᱟᱵᱚ ᱦᱚᱲ ᱦᱚᱯᱚᱱ ᱵᱚᱞᱮ ᱞᱟᱦᱟ ᱥᱮᱫ ᱵᱚᱱ ᱞᱟᱦᱟ ᱫᱟᱲᱮᱭᱟᱜ᱾ ᱟᱨ ᱱᱩᱭ ᱚᱠᱟᱭ ᱥᱩᱨᱩᱣᱟᱛ ᱟᱠᱟᱫ, ᱚᱱᱟ ᱫᱚ ᱵᱚᱞᱮ ᱡᱮᱢᱚᱱ ᱵᱚᱞᱮ ᱚᱠᱟ ᱟᱭᱟᱜ ᱤᱪᱪᱷᱟ ᱠᱟᱱ ᱛᱟᱭ, ᱚᱱᱟ ᱫᱚ ᱡᱮᱢᱚᱱ ᱯᱩᱨᱟᱹᱜ ᱛᱟᱭ᱾ ᱛᱚᱵᱮ ᱫᱚ ᱟᱨ ᱢᱤᱫᱴᱮᱡ ᱠᱟᱛᱷᱟ ᱟᱨᱦᱚᱸᱧ ᱠᱩᱞᱤᱭᱮᱫ ᱢᱮ ᱠᱟᱱᱟ, ᱛᱚᱵᱮ ᱱᱤᱛᱚᱜ ᱵᱚᱞᱮ ᱟᱢ ᱞᱟᱦᱟ ᱥᱮᱫ ᱪᱮᱫ ᱮᱢ ᱦᱩᱫᱤᱥ ᱠᱟᱫᱟ ᱵᱚᱞᱮ ᱚᱱᱠᱟᱱᱟᱜ? ᱪᱮᱫ ᱞᱮᱠᱟᱱᱟᱜ? ᱵᱚᱞᱮ ᱱᱚᱝᱠᱟ ᱵᱚᱞᱮ ᱡᱮᱭᱥᱮ ᱠᱤ ᱱᱚᱣᱟ ᱱᱤᱛᱚᱜ ᱢᱟ ᱱᱚᱣᱟ ᱥᱟᱱᱛᱷᱟᱞᱤ ᱯᱷᱤᱞᱢ, ᱢᱚᱛᱞᱚᱵ, ᱠᱚᱨᱮ ᱢᱟ, ᱱᱚᱣᱟ ᱮᱞᱵᱟᱢ ᱠᱚᱨᱮ ᱢᱟ ᱟᱹᱰᱤ ᱢᱚᱡᱽ ᱜᱮ ᱵᱚᱞᱮ ᱟᱨᱦᱚᱸ ᱞᱟᱦᱟ ᱥᱮᱫ ᱵᱚᱞᱮ ᱫᱚᱦᱚ, ᱦᱮᱸ, ᱵᱚᱞᱮ ᱪᱮᱫ ᱞᱮᱠᱟ ᱰᱮᱵᱷᱞᱚᱯᱚᱜ ᱛᱟᱵᱚᱱ, ᱦᱮᱸ, ᱞᱟᱦᱟ ᱥᱮᱫ ᱥᱴᱮᱯ ᱵᱚᱞᱮ ᱪᱮᱫ ᱞᱮᱠᱟ? ᱞᱟᱦᱟ ᱥᱮᱫ ᱥᱴᱮᱯ ᱫᱚ ᱤᱧ ᱫᱚ ᱱᱤᱛᱚᱜ ᱫᱚ ᱚᱱᱟ ᱣᱮᱵ ᱥᱤᱨᱤᱡ᱾ ᱟᱪᱪᱷᱟ᱾ ᱣᱮᱵ ᱥᱤᱨᱤᱡ ᱵᱮᱱᱟᱣ ᱨᱮᱭᱟᱜ ᱤᱧ ᱜᱚᱴᱟᱣ ᱟᱠᱟᱫᱟ᱾ ᱟᱪᱪᱷᱟ, ᱟᱪᱪᱷᱟ᱾ ᱡᱟᱦᱟᱸ ᱫᱚ 2 ᱫᱤᱱ, 3 ᱫᱤᱱ ᱨᱮ, 4 ᱫᱤᱱ ᱨᱮ, ᱢᱟᱱᱮ ᱠᱟᱹᱴᱤᱡ ᱠᱟᱹᱴᱤᱡ 15 ᱢᱤᱱᱤᱴ ᱠᱟᱛᱮ ᱨᱮᱭᱟᱜ, 20 ᱢᱤᱱᱤᱴ ᱠᱟᱛᱮ ᱨᱮᱭᱟᱜ ᱥᱴᱳᱨᱤ ᱦᱤᱡᱩᱜᱼᱟ᱾ ᱚᱱᱠᱟᱱᱟᱜ ᱯᱞᱟᱱᱤᱝ ᱢᱮᱱᱟᱜ ᱛᱤᱧᱟᱹ᱾ ᱟᱪᱪᱷᱟ᱾ ᱱᱟᱦᱟᱜ ᱞᱮ ᱥᱩᱨᱩᱣᱟᱛ ᱱᱟᱦᱟᱜ ᱞᱮ ᱤᱭᱟᱹᱣ ᱠᱟᱫᱟ, ᱵᱟᱹᱭ ᱵᱟᱹᱭ ᱛᱮ ᱮᱦᱚᱵ ᱦᱩᱭᱩᱜᱼᱟ᱾ ᱦᱮᱸ᱾ ᱟᱯᱮ ᱠᱚ ᱥᱟᱢᱟᱝ ᱨᱮ ᱞᱟᱹᱭᱟ ᱟᱨ ᱞᱮ ᱧᱮᱞ ᱦᱚᱪᱚ ᱯᱮᱭᱟ᱾ ᱦᱮᱸ, ᱢᱚᱡᱽ᱾ ᱚᱱᱟ ᱨᱮ ᱥᱟᱠᱥᱮᱥᱚᱜᱼᱟ ᱵᱚᱱ᱾ ᱮᱠᱫᱚᱢ ᱥᱟᱠᱥᱮᱥ᱾ ᱵᱟᱫ ᱯᱷᱤᱨ ᱟᱨᱦᱚᱸ ᱟᱭᱢᱟ ᱥᱴᱮᱯ ᱫᱟᱲᱮᱭᱟᱜᱼᱟ᱾ ᱟᱪᱪᱷᱟ᱾ ᱟᱨ ᱛᱚᱵᱮ ᱱᱤᱛᱚᱜ ᱫᱚ, ᱟᱨ ᱱᱤᱛᱚᱜ ᱫᱚ ᱯᱷᱤᱞᱢ ᱥᱮ ᱵᱚᱞᱮ ᱮᱞᱵᱟᱢ ᱠᱚ ᱱᱤᱛᱚᱜ ᱟᱨᱦᱚᱸ ᱱᱟᱣᱟᱱᱟᱜ ᱦᱤᱡᱩᱜ ᱠᱟᱱᱟ? ᱦᱮᱸ, ᱮᱞᱵᱟᱢ ᱢᱮᱱᱟᱜᱼᱟ᱾ ᱟᱪᱪᱷᱟ᱾ ᱟᱹᱰᱤ ᱜᱟᱱ ᱢᱮᱱᱟᱜ ᱜᱮᱭᱟ᱾ ᱟᱪᱪᱷᱟ, ᱟᱪᱪᱷᱟ᱾ ᱯᱮᱭᱟ ᱢᱮᱱᱟᱜᱼᱟ᱾ ᱟᱨᱦᱚᱸ ᱯᱷᱤᱞᱢ ᱦᱚᱸ ᱦᱤᱡᱩᱜ ᱠᱟᱱᱟ᱾ ᱟᱪᱪᱷᱟ᱾ ᱱᱚᱣᱟ ᱞᱮ ᱥᱩᱴᱤᱝ ᱠᱟᱜᱼᱟ᱾ ᱟᱹᱰᱤ ᱩᱥᱟᱹᱨᱟ ᱜᱮ ᱱᱟᱦᱟᱜ ᱱᱚᱣᱟ ᱟᱵᱚ ᱛᱟᱞᱟᱨᱮ ᱦᱤᱡᱩᱜᱼᱟ᱾ ᱟᱪᱪᱷᱟ, ᱟᱪᱪᱷᱟ᱾ ᱟᱨᱦᱚᱸ ᱱᱟᱣᱟᱱᱟᱜ ᱯᱷᱤᱞᱢ ᱥᱩᱴᱤᱝ ᱞᱟᱹᱜᱤᱫ ᱦᱚᱸᱞᱮ ᱥᱟᱯᱲᱟᱜ ᱠᱟᱱᱟ᱾ ᱟᱪᱪᱷᱟ᱾ ᱦᱮᱸ, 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 ᱦᱮᱸ᱾ ᱞᱟᱜᱟᱛᱟᱨ ᱚᱱᱟ ᱫᱚ ᱱᱤᱛᱚᱜ ᱫᱚ ᱦᱤᱡᱩᱜ ᱛᱮᱜᱮ ᱛᱟᱦᱮᱱᱟ᱾ ᱦᱤᱡᱩᱜ ᱛᱮᱜᱮ ᱛᱟᱦᱮᱱᱟ, ᱵᱟᱝ? ᱟᱫᱚ ᱚᱱᱟ ᱯᱷᱤᱞᱢ ᱨᱮ ᱥᱟᱯᱳᱨᱴᱤᱝ ᱨᱳᱞ ᱵᱟᱠᱷᱨᱟ ᱢᱤᱫᱴᱮᱡ ᱞᱮ ᱢᱮᱱ ᱠᱟᱣᱫᱮ ᱛᱟᱦᱮᱸᱫ, ᱟᱫᱚ ᱩᱱᱤ ᱵᱟᱭ ᱦᱮᱡ ᱞᱮᱱᱟ᱾ ᱵᱟᱭ ᱦᱮᱡ ᱞᱮᱱᱠᱷᱟᱱ ᱛᱚᱵᱮ ᱢᱮᱱ ᱠᱮᱫᱟ, ᱛᱚᱵᱮ ᱤᱧ ᱜᱤᱧ ᱨᱳᱞᱟ᱾ ᱵᱟᱭ ᱞᱮᱱᱠᱷᱟᱱ ᱡᱟᱦᱟᱸ ᱞᱮᱠᱟ ᱛᱮᱵᱚᱱ ᱵᱮᱱᱟᱣᱟ᱾ ᱵᱮᱱᱟᱣ ᱞᱮᱠᱟ ᱠᱚᱢᱯᱞᱤᱴ ᱦᱩᱭᱩᱜ ᱜᱮᱭᱟ ᱚᱱᱟ ᱫᱚ᱾ ᱵᱮᱱᱟᱣ ᱠᱮᱫᱟ, ᱟᱫᱚ ᱤᱧ ᱫᱚ ᱵᱚᱞᱮ ᱥᱟᱯᱳᱨᱴᱤᱝ ᱨᱳᱞ ᱨᱮᱧ ᱦᱮᱡ ᱮᱱᱟ᱾ ᱟᱪᱪᱷᱟ, ᱦᱮᱸ᱾ ᱟᱫᱚ ᱤᱱᱟᱹ ᱵᱟᱫ ᱫᱚ ᱤᱧ ᱫᱚ ᱟᱹᱰᱤ ᱜᱟᱱ ᱚᱱᱠᱟ ᱥᱟᱯᱳᱨᱴᱤᱝ ᱨᱳᱞ ᱨᱮᱧ ᱛᱟᱦᱮᱸ ᱤᱫᱤᱭᱮᱱᱟ, ᱠᱟᱹᱢᱤ ᱤᱫᱤ ᱠᱮᱫᱟᱹᱧ᱾ ᱟᱫᱚ ᱯᱷᱤᱨ ᱮᱞᱵᱟᱢ ᱠᱚᱞᱮ ᱵᱮᱱᱟᱣᱟ᱾ ᱟᱫᱚ ᱮᱞᱵᱟᱢ ᱨᱮ ᱢᱚᱡᱽ ᱢᱚᱡᱽ ᱥᱮᱨᱮᱧ ᱛᱟᱦᱮᱱᱟ, ᱟᱫᱚ ᱚᱱᱟ ᱫᱚ ᱢᱚᱡᱽ ᱢᱚᱡᱽ ᱥᱮᱨᱮᱧ ᱠᱚᱫᱚ ᱦᱤᱨᱳ ᱠᱚ ᱦᱟᱛᱟᱣ ᱠᱮᱫ ᱛᱤᱧᱟ᱾ ᱦᱟᱛᱟᱣ ᱠᱮᱫ ᱛᱟᱢᱟ᱾ ᱱᱚᱣᱟᱴᱟᱜ ᱫᱚ ᱤᱧ, ᱱᱚᱣᱟ ᱫᱚ ᱤᱧ, ᱚᱱᱠᱟ ᱠᱟᱛᱮ ᱠᱚ ᱵᱟᱪᱷᱟᱣ ᱡᱚᱝᱟ᱾ ᱦᱮᱸ᱾ ᱟᱨ ᱡᱟᱦᱟᱸᱴᱟᱜ ᱫᱚ ᱚᱱᱟ ᱞᱟᱸᱜᱟ ᱢᱟᱪᱷᱟ ᱧᱚᱜ ᱥᱮᱨᱮᱧ ᱛᱟᱦᱮᱱᱟ, ᱟᱪᱪᱷᱟ᱾ ᱟᱹᱰᱤ ᱜᱟᱱ ᱛᱟᱦᱮᱱᱟ, ᱚᱱᱟ ᱫᱚ ᱚᱠᱚᱭ ᱦᱚᱸ ᱵᱟᱝ ᱠᱟᱹᱢᱤ ᱥᱟᱱᱟ ᱠᱚᱣᱟ᱾ ᱦᱮᱸ᱾ ᱟᱫᱚ ᱯᱨᱚᱰᱭᱩᱥᱟᱨ ᱠᱚᱠᱚ ᱢᱤᱛᱟᱹᱧᱟ, "ᱫᱷᱟᱹᱨ, ᱚᱠᱚᱭ ᱦᱚᱸ ᱵᱟᱠᱚ ᱵᱮᱱᱟᱣ ᱫᱟ᱾ ᱦᱮᱸ, ᱦᱮᱸ, ᱦᱮᱸ᱾ ᱢᱟ ᱥᱮ ᱱᱚᱣᱟᱴᱟᱜ ᱵᱮᱱᱟᱣ ᱜᱚᱫ ᱠᱟᱜ ᱢᱮ, ᱟᱢ ᱦᱤᱨᱳ ᱜᱚᱫ ᱠᱟᱜ ᱢᱮ᱾" ᱚᱱᱟ ᱨᱮᱫᱚ ᱵᱚᱞᱮ᱾ ᱩᱱ ᱡᱚᱠᱷᱮᱡ ᱟᱫᱚ ᱥᱤᱰᱤ ᱥᱤᱥᱴᱮᱢ ᱛᱟᱦᱮᱸ ᱠᱟᱱᱟ ᱮᱞᱵᱟᱢ, ᱢᱤᱫᱴᱮᱡ ᱥᱤᱰᱤ ᱨᱮ ᱥᱟᱛᱴᱤ ᱟᱴᱴᱤ ᱠᱟᱛᱮ ᱜᱟᱱᱟ ᱛᱟᱦᱮᱱ ᱠᱟᱱ ᱛᱟᱦᱮᱸᱫ᱾ ᱟᱴᱴᱤ ᱜᱟᱱᱟ ᱯᱩᱨᱟᱹᱜ ᱛᱟᱢᱟ, ᱛᱚᱵᱮ ᱜᱮ ᱢᱤᱫᱴᱮᱡ ᱮᱞᱵᱟᱢ ᱠᱚᱢᱯᱞᱤᱴ᱾ ᱠᱚᱢᱯᱞᱤᱴᱚᱜᱼᱟ, ᱦᱮᱸ᱾ ᱟᱫᱚ ᱚᱱᱟᱛᱮ ᱚᱱᱟ ᱞᱤᱥᱴ, ᱥᱚᱝᱠᱷᱟ ᱯᱩᱨᱟᱹᱣ ᱞᱟᱹᱜᱤᱫ ᱞᱮ ᱠᱟᱹᱢᱤᱭᱟ᱾ ᱟᱫᱚ ᱚᱱᱟ ᱠᱚᱨᱮᱧ ᱠᱟᱹᱢᱤ ᱧᱟᱢ ᱠᱷᱟᱱ ᱚᱱᱟ ᱨᱮᱦᱚᱸ ᱛᱷᱚᱲᱟ ᱜᱟᱱ, ᱢᱟᱱᱮ, ᱟᱹᱰᱤ ᱢᱚᱡᱽ ᱜᱮ ᱦᱩᱭᱩᱜ ᱠᱟᱱ ᱛᱟᱦᱮᱸᱜᱼᱟ᱾ ᱟᱫᱚ ᱠᱩᱥᱤᱭᱟᱠᱟᱫᱤᱧ ᱠᱟᱱ ᱛᱟᱦᱮᱸᱫ ᱜᱮᱭᱟ ᱡᱟᱦᱟᱸ ᱞᱮᱠᱟ ᱨᱮᱦᱚᱸ᱾ ᱤᱱᱠᱟ ᱤᱱᱠᱟᱛᱮ ᱵᱟᱹᱭ ᱵᱟᱹᱭ ᱛᱮ ᱚᱱᱠᱟ ᱚᱱᱠᱟ ᱥᱮᱨᱮᱧ ᱤᱧ ᱧᱟᱢ ᱤᱫᱤ ᱠᱮᱫᱟ, ᱟᱫᱚ ᱟᱹᱰᱤ ᱪᱟᱞᱟᱣ ᱮᱱᱟ᱾ ᱟᱪᱪᱷᱟ, ᱦᱮᱸ᱾ ᱛᱚᱵᱮ ᱤᱧᱟᱹᱜ ᱦᱚᱸ ᱛᱷᱚᱲᱟ ᱜᱟᱱ ᱠᱚᱱᱯᱷᱤᱰᱮᱱᱥ ᱵᱟᱲᱦᱟᱣ ᱧᱚᱜ ᱮᱱ ᱛᱤᱧᱟᱹ᱾ ᱟᱨ ᱤᱧ ᱫᱟᱲᱮᱭᱟᱜᱼᱟ᱾ ᱛᱟ ᱯᱷᱤᱨ ᱟᱨᱦᱚᱸ ᱚᱯᱷᱟᱨ ᱤᱧ ᱧᱟᱢ ᱠᱮᱫᱟ, ᱡᱟᱛᱨᱟ ᱴᱤᱢ ᱵᱟᱞᱟ ᱥᱟᱶ᱾ ᱟᱪᱪᱷᱟ᱾ ᱩᱱᱠᱩ ᱟᱠᱚ ᱠᱚ ᱢᱮᱛᱟ ᱫᱤᱧᱟ, "ᱟᱢ ᱫᱚ ᱨᱳᱞ ᱡᱟᱹᱨᱩᱲ ᱠᱟᱱ ᱛᱟᱢᱟ, ᱫᱮᱞᱟ ᱟᱠᱚᱣᱟᱜ ᱠᱟᱹᱢᱤ ᱞᱟᱹᱜᱤᱫ ᱠᱚ ᱤᱫᱤ ᱠᱤᱫᱤᱧᱟ᱾" ᱨᱳᱞ ᱵᱟᱲᱟ ᱦᱚᱪᱚ ᱠᱤᱫᱤᱧᱟ, ᱚᱸᱰᱮ ᱦᱚᱸ ᱢᱚᱡᱽ ᱜᱤᱧ ᱨᱳᱞ ᱠᱮᱫᱟ, ᱩᱱᱠᱩ ᱠᱚ ᱠᱩᱥᱤᱭᱮᱱᱟ᱾ ᱠᱩᱥᱤᱭᱮᱱ ᱠᱷᱟᱱ ᱤᱧᱟᱹᱜ ᱟᱨᱦᱚᱸ ᱠᱚᱱᱯᱷᱤᱰᱮᱱᱥ ᱞᱮᱵᱮᱞ ᱫᱚ ᱵᱟᱲᱦᱟᱣ ᱮᱱᱟ᱾ ᱵᱟᱲᱦᱟᱣ ᱮᱱ ᱛᱟᱢᱟ, ᱦᱮᱸ᱾ ᱛᱟᱨ ᱯᱷᱤᱨ ᱪᱮᱫ ᱪᱤᱠᱟᱹᱭᱮᱱᱟ, ᱚᱱᱟ ᱥᱤᱰᱤ ᱟᱨ ᱚᱱᱟ ᱠᱮᱥᱮᱴ ᱠᱚ ᱨᱮᱭᱟᱜ ᱡᱟᱢᱟᱱᱟ ᱫᱚ ᱪᱟᱵᱟᱭᱮᱱᱟ᱾ ᱦᱮᱸ, ᱦᱮᱸ᱾ ᱪᱟᱵᱟᱭᱮᱱ ᱠᱷᱟᱡ ᱫᱚ ᱤᱧ ᱥᱟᱶᱛᱮ ᱡᱟᱦᱟᱸᱭ ᱜᱟᱛᱮ ᱠᱚ ᱛᱟᱦᱮᱸ ᱠᱟᱱᱟ, ᱩᱱᱠᱩ ᱫᱚ ᱟᱫᱚᱢ ᱦᱟᱱᱛᱮ ᱱᱟᱛᱮ ᱠᱚ ᱩᱛᱟᱹᱨ ᱮᱱᱟ᱾ ᱚᱠᱚᱭ ᱡᱚᱵ ᱨᱮ, ᱚᱠᱚᱭ ᱱᱚᱠᱨᱤ ᱨᱮ, ᱮᱱᱛᱮ ᱱᱚᱣᱟ ᱨᱮ ᱠᱮᱨᱤᱭᱟᱨ ᱢᱟ ᱪᱟᱵᱟᱭᱮᱱᱟ᱾ ᱪᱟᱵᱟᱭᱮᱱᱟ, ᱦᱮᱸ, ᱦᱮᱸ, ᱦᱮᱸ᱾ ᱟᱨ ᱤᱧ ᱫᱚ ᱵᱩᱡᱽ ᱜᱮ ᱵᱟᱹᱧ ᱧᱟᱢ ᱮᱫ ᱛᱮ ᱚᱠᱟ ᱥᱮᱫ ᱤᱧ ᱪᱟᱞᱟᱜᱼᱟ᱾ ᱦᱮᱸ, ᱩᱱᱟᱹᱜ ᱵᱚᱪᱷᱚᱨ ᱱᱚᱣᱟ ᱨᱮ ᱴᱟᱭᱤᱢ ᱤᱧ ᱮᱢ ᱠᱟᱜᱼᱟ᱾ ᱱᱚᱠᱨᱤ ᱥᱮᱫ ᱦᱚᱸ ᱵᱟᱹᱧ ᱪᱟᱞᱟᱣ ᱫᱟᱲᱮᱭᱟᱜ ᱠᱟᱱᱟ᱾ ᱚᱱᱛᱮ ᱦᱚᱸ ᱵᱟᱝ ᱦᱩᱭᱩᱜ ᱠᱟᱱ ᱛᱤᱧᱟᱹ᱾ ᱦᱮᱸ, ᱚᱱᱛᱮ ᱢᱚᱱᱮ ᱵᱟᱝ ᱞᱟᱜᱟᱜ ᱠᱟᱱ ᱛᱤᱧᱟᱹ, ᱱᱚᱛᱮ ᱜᱮ ᱢᱚᱱᱮ᱾ ᱛᱚᱵᱮᱧ ᱦᱩᱫᱤᱥ ᱠᱮᱫᱟ, ᱵᱟᱝ, ᱱᱤᱛᱚᱜ ᱫᱚ ᱤᱧ ᱜᱮ ᱱᱚᱣᱟ ᱢᱚᱡᱽ ᱛᱮ ᱪᱤᱠᱟᱹᱭ ᱦᱩᱭᱩᱜᱼᱟ᱾ ᱥᱟᱯᱳᱨᱴᱤᱝ ᱨᱤᱧ ᱨᱳᱞᱮᱫ ᱛᱟᱦᱮᱸᱫ᱾ ᱱᱤᱛᱚᱜ ᱫᱚ ᱞᱤᱰ ᱨᱮ ᱦᱤᱡᱩᱜ ᱦᱩᱭᱩᱜ ᱛᱤᱧᱟᱹ᱾ ᱛᱚᱵᱮ ᱜᱮ ᱤᱧ ᱱᱚᱣᱟ ᱨᱤᱧ ᱞᱟᱦᱟ ᱫᱟᱲᱮᱭᱟᱜᱼᱟ᱾ ᱟᱫᱚ ᱚᱸᱰᱮ ᱯᱷᱤᱨ ᱟᱨᱦᱚᱸ ᱱᱟᱣᱟ ᱱᱟᱣᱟ ᱠᱚᱧ ᱧᱟᱢ ᱡᱟᱣᱨᱟ ᱠᱮᱫ ᱠᱚᱣᱟ᱾ ᱡᱟᱦᱟᱸᱭ ᱠᱚ ᱤᱱᱴᱟᱨᱮᱥᱴᱮᱰ ᱠᱚ ᱛᱟᱦᱮᱸ ᱠᱟᱱᱟ, ᱩᱱᱠᱩ ᱥᱚᱸᱜᱮ ᱠᱮᱫ ᱠᱚᱣᱟ᱾ ᱵᱮᱱᱟᱣ ᱞᱮ ᱞᱟᱜᱟᱣ ᱮᱱᱟ᱾ ᱟᱨ ᱵᱮᱱᱟᱣ ᱵᱮᱱᱟᱣ ᱛᱮ ᱦᱚᱲ ᱵᱟᱹᱭ ᱵᱟᱹᱭ ᱛᱮᱠᱚ ᱠᱩᱥᱤ ᱤᱫᱤᱭᱮᱫᱟ᱾ ᱟᱨ ᱪᱮᱫ ᱞᱮᱠᱟᱱᱟᱜ ᱠᱚ ᱠᱩᱥᱤ ᱤᱫᱤᱭᱮᱫ ᱛᱤᱧᱟᱹ, ᱚᱱᱠᱟᱱᱟᱜ ᱜᱮ ᱟᱨᱦᱚᱸᱧ ᱠᱟᱹᱢᱤ ᱤᱫᱤᱭᱮᱫᱟ᱾ ᱠᱟᱹᱢᱤ ᱛᱮ᱾ ᱟᱫᱚ ᱢᱤᱫᱴᱮᱱ ᱵᱚᱞᱮ ᱠᱚᱱᱯᱷᱤᱰᱮᱱᱥ ᱵᱚᱞᱮ ᱢᱤᱫᱴᱮᱱ ᱧᱟᱢ ᱮᱱᱟ, ᱵᱚᱞᱮ ᱵᱟᱝ, ᱢᱚᱱᱮ ᱞᱟᱜᱟᱣ ᱠᱟᱛᱮ ᱠᱟᱹᱢᱤ ᱞᱮᱠᱷᱟᱡ ᱫᱚ ᱡᱟᱦᱟᱱ ᱠᱟᱹᱢᱤ ᱜᱮ ᱥᱟᱠᱥᱮᱥᱚᱜ ᱜᱮᱭᱟ᱾ ᱥᱟᱠᱥᱮᱥᱚᱜ ᱜᱮᱭᱟ, ᱦᱮᱸ᱾ ᱟᱹᱰᱤ ᱢᱚᱡᱽ, ᱟᱹᱰᱤ ᱢᱚᱡᱽ ᱠᱟᱛᱷᱟᱢ ᱞᱟᱹᱭᱟ ᱵᱚᱱᱟ᱾ ᱥᱟᱹᱨᱤᱜᱮ ᱟᱹᱰᱤ ᱟᱸᱴ ᱜᱮ ᱱᱚᱣᱟ ᱨᱮ ᱵᱚᱞᱮᱢ ᱢᱮᱦᱱᱚᱛ ᱠᱟᱫᱟ᱾ ᱟᱨ ᱚᱠᱟᱴᱟᱜ ᱫᱚ ᱵᱚᱞᱮ ᱵᱟᱠᱚ ᱠᱩᱥᱤᱭᱟᱜ ᱠᱟᱱ ᱛᱟᱦᱮᱱᱟ, ᱚᱱᱟᱴᱟᱜ ᱫᱚ ᱟᱢᱮᱢ ᱧᱟᱢᱮᱫ ᱠᱟᱱ ᱛᱟᱦᱮᱱᱟ᱾ ᱟᱨ ᱚᱱᱟ ᱠᱟᱹᱢᱤ ᱵᱚᱞᱮ ᱵᱟᱪᱷᱟᱣ ᱵᱟᱢ ᱵᱟᱪᱷᱟᱣᱮᱫ ᱠᱟᱱ ᱛᱟᱦᱮᱱᱟ ᱡᱮ ᱵᱚᱞᱮ ᱱᱚᱣᱟ ᱫᱚ ᱤᱧ ᱦᱚᱸ ᱵᱟᱹᱧ ᱪᱤᱠᱟᱹᱭᱟ ᱢᱮᱱᱛᱮ, ᱚᱱᱟ ᱵᱟᱪᱷᱟᱣ, ᱦᱮᱸ, ᱵᱟᱢ ᱵᱟᱪᱷᱟᱣᱮᱫ ᱠᱟᱱ ᱛᱟᱦᱮᱱᱟ ᱵᱚᱞᱮ᱾ ᱟᱨ ᱥᱟᱹᱨᱤᱜᱮ ᱟᱹᱰᱤ ᱢᱚᱡᱽ ᱠᱟᱛᱷᱟ᱾ ᱟᱨ ᱥᱟᱹᱨᱤᱜᱮ ᱚᱱᱟ ᱠᱚ ᱱᱚᱜᱼᱚᱭ ᱟᱹᱜᱩ ᱠᱮᱫ ᱛᱮ ᱵᱚᱞᱮ ᱱᱤᱛᱚᱜ ᱟᱹᱰᱤ ᱢᱟᱨᱟᱝ ᱮᱠᱴᱚᱨ ᱮᱢ ᱵᱮᱱᱟᱣ ᱮᱱ ᱛᱟᱵᱚᱱᱟ ᱟᱨ ᱟᱹᱰᱤ ᱥᱟᱠᱥᱮᱥᱯᱷᱩᱞ᱾ ᱟᱨ ᱴᱷᱤᱠ ᱜᱮ ᱛᱚᱵᱮ ᱜᱟᱛᱮ ᱠᱚ, ᱱᱚᱜᱼᱚᱭ ᱱᱤᱛᱚᱜ ᱱᱚᱜᱼᱚᱭ ᱯᱚᱝᱠᱚᱡᱽ ᱫᱟ ᱥᱚᱸᱜᱮ ᱧᱟᱯᱟᱢ ᱦᱩᱭᱱᱟ ᱟᱨ ᱟᱹᱰᱤ ᱢᱚᱡᱽ ᱜᱮ ᱱᱚᱜᱼᱚᱭ ᱜᱟᱞᱢᱟᱨᱟᱣ ᱵᱟᱲᱟ ᱠᱮᱫᱟᱞᱤᱧ᱾ ᱟᱨ ᱜᱟᱛᱮ ᱠᱚ ᱱᱚᱜᱼᱚᱭ ᱪᱮᱫ ᱠᱚ ᱠᱩᱞᱤ ᱨᱮᱭᱟᱜ ᱛᱟᱦᱮᱸ ᱠᱟᱱ ᱛᱤᱧᱟᱹ, ᱚᱱᱟ ᱠᱚᱧ ᱠᱩᱞᱤ ᱠᱮᱫᱮᱭᱟ ᱟᱨ ᱟᱯᱮ ᱦᱚᱸ ᱯᱮ ᱟᱸᱡᱚᱢ ᱠᱮᱫᱟ᱾ ᱟᱫᱚ ᱴᱷᱤᱠ ᱜᱮ ᱛᱚᱵᱮ ᱤᱧᱟᱹᱜ ᱥᱤᱵᱤᱞ ᱥᱚᱲᱚᱢ ᱚᱯᱷᱤᱥᱤᱭᱟᱞ ᱨᱮ ᱱᱚᱜᱼᱚᱭ ᱯᱚᱝᱠᱚᱡᱽ ᱫᱟ ᱱᱚᱜᱼᱚᱭ ᱟᱛᱟᱝ ᱫᱟᱨᱟᱢ ᱛᱟᱦᱮᱸ ᱠᱟᱱᱟ ᱟᱨ ᱱᱚᱜᱼᱚᱭ ᱥᱟᱹᱨᱤᱜᱮ ᱤᱧ ᱞᱟᱹᱜᱤᱫ ᱥᱚᱢᱚᱭᱮ ᱮᱢ ᱮᱱᱟ ᱟᱨ ᱟᱹᱰᱤ ᱜᱷᱟᱹᱲᱤᱡ ᱜᱮ ᱥᱚᱢᱚᱭᱮ ᱮᱢᱟᱣᱫᱤᱧᱟ ᱟᱨ ᱵᱤᱪ ᱵᱤᱪ ᱨᱮ ᱠᱟᱴ ᱠᱟᱴ ᱠᱟᱛᱮ ᱞᱤᱧ ᱵᱮᱱᱟᱣ ᱠᱮᱫᱟ᱾ ᱞᱮᱠᱤᱱ ᱱᱚᱜᱼᱚᱭ ᱵᱟᱭ ᱟᱹᱲᱤᱥ ᱞᱮᱱᱟ, ᱵᱚᱞᱮ ᱟᱹᱰᱤ ᱩᱱᱤᱭᱟᱜ ᱪᱮᱦᱨᱟ ᱨᱮᱜᱮ ᱧᱮᱞ ᱴᱷᱤᱠᱚᱜ ᱠᱟᱱᱟ ᱵᱚᱞᱮ ᱛᱤᱱᱟᱹᱜ ᱨᱟᱹᱥᱠᱟᱹ ᱢᱮᱱᱟᱭᱟ᱾ ᱦᱮᱸ, ᱟᱫᱚ ᱟᱹᱰᱤ ᱟᱭᱢᱟ ᱥᱟᱨᱦᱟᱣ ᱤᱧ ᱮᱢᱟᱢ ᱠᱟᱱᱟ᱾ ᱢᱟ, ᱟᱢ ᱦᱚᱸ ᱟᱭᱢᱟ ᱥᱟᱨᱦᱟᱣ᱾ ᱦᱮᱸ, ᱟᱹᱰᱤ ᱡᱷᱟᱹᱞ ᱠᱷᱚᱱ ᱥᱮᱴᱮᱨ ᱠᱟᱱᱟ ᱟᱨ ᱤᱧ ᱞᱟᱹᱜᱤᱫ ᱥᱚᱢᱚᱭ ᱩᱰᱩᱠ ᱠᱟᱫᱟ, ᱚᱱᱟ ᱧᱩᱛᱩᱢ ᱛᱮ ᱟᱹᱰᱤ ᱟᱭᱢᱟ ᱥᱟᱨᱦᱟᱣ ᱵᱚᱞᱮᱧ ᱮᱢᱟᱢ ᱠᱟᱱᱟ᱾ ᱴᱷᱤᱠ ᱜᱮ, ᱛᱚᱵᱮ ᱜᱟᱛᱮ ᱠᱚ, ᱢᱟ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱡᱚᱛᱚ ᱠᱚ ᱡᱚᱦᱟᱨ᱾ ᱛᱚᱵᱮ ᱜᱟᱛᱮ ᱠᱚ, ᱱᱚᱜᱼᱚᱭ ᱱᱤᱛᱚᱝ ᱫᱚ ᱧᱟᱯᱟᱢ ᱵᱟᱲᱟ ᱦᱩᱭᱱᱟ, ᱜᱟᱞᱢᱟᱨᱟᱣ ᱵᱟᱲᱟ ᱦᱩᱭᱱᱟ, ᱟᱨ ᱟᱹᱰᱤ ᱢᱚᱡᱽ ᱜᱮᱞᱤᱧ ᱧᱟᱯᱟᱢ ᱱᱟ, ᱢᱚᱡᱽ ᱜᱮᱞᱤᱧ ᱜᱟᱞᱢᱟᱨᱟᱣ ᱵᱟᱲᱟ ᱠᱮᱫᱟ, ᱟᱨ ᱥᱚᱢᱚᱭᱮ ᱮᱢᱟᱣᱫᱤᱧᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱴᱷᱤᱠ ᱜᱮ, ᱛᱚᱵᱮ ᱢᱟ ᱱᱤᱛᱚᱜ ᱫᱚᱧ ᱢᱚᱦᱰᱟᱜ ᱠᱟᱱᱟ, ᱛᱚᱵᱮᱧ ᱪᱟᱞᱟᱜ ᱠᱟᱱᱟ ᱱᱚᱸᱰᱮ ᱠᱷᱚᱡ ᱫᱚ᱾ ᱢᱟ ᱛᱚᱵᱮ ᱴᱷᱤᱠ ᱜᱮ᱾ ᱵᱟᱭ ᱵᱟᱭ᱾ ᱯᱚᱝᱠᱚᱡᱽ ᱫᱟ ᱥᱴᱩᱰᱤᱭᱳ ᱠᱷᱚᱡ ᱱᱚᱜᱼᱚᱭ ᱱᱤᱛᱤᱧ ᱩᱰᱩᱠ ᱠᱟᱱᱟ ᱟᱨ ᱱᱤᱛᱤᱧ ᱪᱟᱞᱟᱜ ᱠᱟᱱᱟ ᱚᱲᱟᱜ ᱛᱮ᱾ ᱴᱷᱤᱠ ᱜᱮ ᱛᱚᱵᱮ ᱜᱟᱛᱮ ᱠᱚ, ᱫᱮᱞᱟ ᱚᱲᱟᱜ ᱥᱮᱴᱮᱨ ᱦᱩᱭ ᱞᱮᱱ ᱜᱮ᱾ ᱛᱚᱵᱮ ᱜᱟᱛᱮ ᱠᱚ, ᱱᱤᱛᱚᱜ ᱫᱚ ᱚᱲᱟᱜ ᱤᱧ ᱦᱮᱡ ᱥᱮᱴᱮᱨ ᱮᱱᱟ᱾ ᱟᱨ ᱱᱩᱜᱼᱩ ᱱᱚᱰᱮ ᱥᱟᱢᱥᱚᱱ ᱵᱟᱹᱵᱩ, ᱱᱚᱜᱼᱚᱭ ᱚᱲᱟᱜ ᱤᱧ ᱥᱮᱴᱮᱨ ᱠᱟᱱᱟ᱾ ᱴᱷᱤᱠ ᱜᱮ ᱛᱚᱵᱮ, ᱢᱟ ᱛᱮᱦᱮᱧᱟᱜ ᱤᱧᱟᱹᱜ ᱱᱤᱭᱟᱹ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱢᱟ ᱛᱚᱵᱮ ᱡᱚᱛᱚ ᱠᱚ ᱡᱚᱦᱟᱨ᱾